ᱢᱟᱱᱚᱛᱟᱱ ᱜᱚ-ᱵᱟᱵᱟ, ᱵᱚᱭᱦᱟ ᱢᱤᱥᱨᱟ ᱟᱨ ᱫᱩᱞᱟᱹᱲᱤᱭᱟᱹ ᱜᱤᱫᱽᱨᱟᱹ ᱠᱚ, ᱟᱯᱮ ᱡᱚᱛᱚ ᱜᱮ ᱤᱧ ᱯᱟᱥᱴᱚᱨ ᱥᱩᱥᱤᱞ ᱢᱟᱨᱟᱱᱰᱤ ᱥᱮᱫ ᱠᱷᱚᱱ ᱡᱚᱦᱟᱨ᱾ ᱟᱨ ᱛᱮᱦᱮᱧᱟᱜ ᱱᱚᱣᱟ ᱵᱟᱭᱵᱮᱞ ᱪᱮᱪᱮᱫ ᱥᱚᱢᱚᱭ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱡᱩᱫᱟᱹ ᱡᱩᱫᱟᱹ ᱥᱚᱢᱚᱭ ᱨᱮ ᱤᱥᱚᱨ ᱵᱟᱵᱟ ᱫᱚ ᱱᱟᱹᱵᱤ ᱠᱚ ᱦᱚᱛᱮᱛᱮ ᱢᱟᱱᱣᱟ ᱠᱚ ᱥᱚᱸᱜᱮ ᱮ ᱜᱟᱞᱢᱟᱨᱟᱣ ᱟᱠᱟᱫᱟ᱾ ᱟᱡ ᱨᱮᱱ ᱱᱟᱹᱵᱤ ᱠᱚᱭ ᱠᱳᱞ ᱠᱮᱫ ᱠᱚᱣᱟ, ᱡᱮᱢᱚᱱ ᱤᱥᱚᱨ ᱟᱭᱟᱜ ᱠᱟᱛᱷᱟ ᱢᱟᱱᱣᱟ ᱠᱚ ᱴᱷᱮᱱᱮ ᱞᱟᱹᱭ ᱥᱚᱫᱚᱨ᱾ ᱢᱮᱱᱠᱷᱟᱱ ᱡᱩᱫᱤ ᱵᱚᱱ ᱧᱮᱞ ᱞᱮᱠᱷᱟᱡ, ᱡᱩᱫᱟᱹ ᱡᱩᱫᱟᱹ ᱥᱚᱢᱚᱭ ᱨᱮ ᱱᱟᱹᱵᱤ ᱠᱚ ᱢᱟᱱᱣᱟ ᱠᱚ ᱦᱚᱛᱮᱛᱮ ᱟᱭᱢᱟ ᱠᱚᱪᱞᱚᱱ, ᱟᱭᱢᱟ ᱦᱟᱨᱠᱮᱛ ᱥᱟᱥᱮᱛ ᱠᱚ ᱥᱟᱦᱟᱣ ᱟᱠᱟᱫᱟ ᱟᱨ ᱱᱩᱱᱟᱹᱜ ᱫᱷᱟᱹᱵᱤᱡ ᱡᱮ ᱜᱚᱡ ᱦᱚᱸᱠᱚ ᱜᱚᱡ ᱚᱪᱚ ᱟᱠᱟᱱᱟ᱾ ᱛᱤᱦᱤᱧ ᱚᱠᱟ ᱵᱟᱭᱵᱮᱞ ᱨᱮᱱᱟᱝ ᱠᱟᱛᱷᱟ ᱵᱚᱱ ᱪᱮᱫ, ᱚᱸᱰᱮ ᱫᱚ ᱱᱟᱹᱵᱤ ᱠᱚ ᱜᱚᱡ ᱠᱚ ᱵᱟᱵᱚᱛ ᱢᱤᱫ ᱵᱟᱨ ᱠᱟᱛᱷᱟ ᱵᱚᱱ ᱪᱮᱫᱟ᱾ ᱞᱩᱠ ᱮ ᱚᱞ ᱟᱠᱟᱫ ᱵᱷᱟᱜᱮ ᱥᱚᱢᱵᱟᱫ, ᱚᱱᱟ ᱨᱮᱱᱟᱝ ᱡᱩᱫᱤ ᱵᱚᱱ ᱧᱮᱞ ᱞᱮᱠᱷᱟᱡ, 13 ᱦᱟᱹᱴᱤᱧ ᱨᱮᱭᱟᱜ 31 ᱠᱟᱹᱞᱤ ᱠᱷᱚᱱ 35 ᱠᱟᱹᱞᱤ ᱫᱷᱟᱹᱵᱤᱡ ᱱᱚᱰᱮ ᱵᱚᱱ ᱧᱮᱞᱟ᱾ ᱱᱚᱰᱮ ᱢᱮᱱᱫᱟ, ᱚᱱᱟ ᱜᱷᱩᱲᱤᱡ ᱛᱤᱱ ᱩᱰᱤᱡ ᱯᱷᱟᱹᱨᱤᱥᱤ ᱠᱚ ᱪᱚᱝ ᱡᱤᱥᱩ ᱴᱷᱮᱱ ᱦᱮᱡ ᱠᱟᱛᱮ ᱠᱚ ᱢᱮᱛᱟ ᱫᱮᱭᱟ, "ᱟᱢ ᱫᱚ ᱱᱚᱰᱮ ᱠᱷᱚᱱ ᱥᱮᱱ ᱡᱚᱝ ᱢᱮ, ᱮᱱᱛᱮ ᱦᱮᱨᱳᱫ ᱫᱚ ᱜᱚᱡ ᱢᱮ ᱞᱟᱹᱜᱤᱫ ᱮ ᱢᱮᱱ ᱡᱚᱝ ᱠᱟᱱᱟ᱾" ᱱᱚᱰᱮ ᱯᱨᱚᱵᱷᱩ ᱡᱤᱥᱩ ᱢᱟᱹᱥᱤ, ᱚᱠᱚᱭ ᱫᱚ ᱥᱟᱹᱨᱤ ᱤᱥᱥᱚᱨ, ᱢᱟᱱᱣᱟ ᱨᱩᱯ ᱨᱮ ᱢᱟᱱᱣᱟ ᱠᱚ ᱵᱟᱧᱪᱟᱣ ᱠᱚ ᱞᱟᱹᱜᱤᱫ ᱮ ᱦᱮᱡ ᱟᱠᱟᱱᱟ ᱟᱨ ᱢᱟᱱᱣᱟ ᱠᱚ ᱛᱟᱞᱟᱨᱮ ᱦᱟᱦᱟᱲᱟ ᱠᱟᱹᱢᱤ ᱠᱚᱭ ᱠᱟᱹᱢᱤᱭᱮᱫᱟ, ᱤᱥᱥᱚᱨᱟᱜ ᱠᱟᱹᱢᱤᱭ ᱠᱟᱹᱢᱤᱭᱮᱫᱟ, ᱤᱥᱥᱚᱨᱟᱜ ᱨᱟᱡᱽ ᱨᱮᱱᱟᱝ ᱢᱟᱱᱣᱟ ᱠᱚᱭ ᱜᱟᱞᱢᱟᱨᱟᱣ ᱟᱠᱚ ᱠᱟᱱᱟ᱾ ᱢᱮᱱᱠᱷᱟᱱ ᱚᱱᱟ ᱡᱚᱠᱷᱮᱡ ᱨᱮᱱ, ᱚᱱᱟ ᱮᱨᱤᱭᱟ ᱨᱮᱱ ᱡᱟᱦᱟᱸᱭ ᱨᱟᱡᱽ ᱮ ᱛᱟᱦᱮᱸ ᱠᱟᱱ ᱦᱮᱨᱳᱫ, ᱱᱚᱰᱮ ᱵᱚᱱ ᱟᱸᱡᱚᱢ ᱮᱫᱟ, ᱩᱱᱤ ᱫᱚ ᱡᱤᱥᱩ ᱢᱟᱹᱥᱤ ᱜᱚᱡᱮ ᱨᱮᱱᱟᱝ ᱮ ᱯᱚᱱᱛᱷᱟᱭᱮᱫ ᱠᱟᱱ ᱛᱟᱦᱮᱸ ᱠᱟᱱᱟ᱾ ᱱᱩᱭ ᱦᱮᱨᱳᱫ ᱜᱮ ᱡᱚᱦᱚᱱ ᱵᱟᱵᱟᱯᱛᱤᱥᱤᱡ ᱮ ᱜᱚᱡ ᱦᱚᱪᱚ ᱞᱮᱫᱮᱭᱟ᱾ ᱡᱚᱦᱚᱱ, ᱡᱟᱦᱟᱸᱭ ᱫᱚ ᱢᱤᱫᱴᱮᱡ ᱱᱟᱹᱵᱤᱭ ᱛᱟᱦᱮᱸ ᱠᱟᱱ, ᱡᱟᱦᱟᱸᱭ ᱫᱚ ᱯᱨᱚᱵᱷᱩ ᱡᱤᱥᱩ ᱢᱟᱹᱥᱤ ᱦᱤᱡᱩᱜ ᱨᱮᱱᱟᱝ ᱮ ᱱᱟᱹᱵᱤ ᱞᱮᱫ ᱥᱮ ᱦᱤᱡᱩᱜ ᱨᱮᱱᱟᱝ ᱮ ᱨᱚᱲ ᱞᱮᱫ, ᱟᱨ ᱡᱤᱥᱩ ᱢᱟᱹᱥᱤ ᱢᱟᱱᱣᱟ ᱠᱚ ᱛᱟᱞᱟᱨᱮ ᱥᱚᱫᱚᱨ ᱞᱮᱫᱮ ᱡᱮ ᱱᱩᱭ ᱠᱟᱱ ᱜᱮᱭᱟᱭ ᱩᱱᱤ ᱵᱷᱮᱰᱟ ᱦᱚᱯᱚᱱ, ᱡᱟᱦᱟᱸᱭ ᱫᱚ ᱢᱟᱱᱣᱟ ᱠᱚ ᱞᱟᱹᱜᱤᱫ ᱮ ᱫᱟᱬᱮᱜ ᱞᱟᱹᱜᱤᱫ᱾ ᱟᱨ ᱩᱱᱤ ᱫᱚ ᱦᱮᱨᱳᱫ ᱮ ᱜᱚᱡ ᱦᱚᱪᱚ ᱞᱮᱫᱮᱭᱟ᱾ ᱱᱚᱰᱮ ᱵᱚᱱ ᱟᱸᱡᱚᱢ ᱮᱫᱟ ᱡᱮ ᱡᱤᱥᱩ ᱢᱟᱹᱥᱤ ᱦᱚᱸᱠᱚ ᱢᱮᱛᱟᱭ ᱠᱟᱱᱟ ᱡᱮ ᱦᱮᱨᱳᱫ ᱫᱚ ᱟᱢ ᱜᱚᱡ ᱟᱪᱩ ᱢᱮ ᱨᱮᱱᱟᱝ ᱮ ᱯᱚᱱᱛᱷᱟᱭᱮᱫᱟ᱾ ᱚᱱᱟ ᱨᱮᱱᱟᱝ ᱨᱚᱲ ᱨᱩᱣᱟᱹᱲ ᱨᱮ ᱯᱨᱚᱵᱷᱩ ᱡᱤᱥᱩ ᱢᱟᱹᱥᱤ 32ᱟᱨ ᱠᱟᱹᱞᱤ ᱨᱮ ᱢᱮᱱᱫᱟ, ᱡᱤᱥᱩ ᱫᱚ ᱩᱱᱠᱩᱭ ᱢᱮᱛᱟᱫ ᱠᱚᱣᱟ, "ᱥᱮᱱ ᱠᱟᱛᱮ ᱩᱱᱤ ᱠᱷᱤᱠᱲᱤ ᱢᱮᱛᱟᱭ ᱯᱮ, ᱤᱧ ᱫᱚ ᱛᱤᱦᱤᱧ ᱟᱨ ᱜᱟᱯᱟ ᱵᱷᱩᱛ ᱠᱚᱧ ᱩᱰᱩᱠ ᱜᱤᱰᱤ ᱠᱚᱣᱟ ᱟᱨ ᱨᱩᱜᱤ ᱠᱚᱧ ᱵᱩᱜᱤ ᱠᱚᱣᱟ, ᱟᱨ ᱛᱮᱥᱟᱨ ᱦᱤᱞᱳᱜ ᱫᱚ ᱠᱟᱹᱢᱤᱧ ᱢᱩᱪᱟᱹᱫᱟ᱾" ᱟᱹᱰᱤ ᱛᱮᱫ ᱟᱹᱰᱤ ᱦᱟᱦᱟᱲᱟ ᱨᱮᱱᱟᱝ ᱠᱟᱛᱷᱟ᱾ ᱱᱚᱰᱮ ᱯᱨᱚᱵᱷᱩ ᱡᱤᱥᱩ ᱢᱟᱹᱥᱤ ᱛᱤᱨᱮ ᱨᱚᱲ ᱨᱩᱣᱟᱹᱲ ᱮᱫᱟ, ᱦᱮᱨᱳᱫ ᱡᱟᱦᱟᱸᱭ ᱢᱤᱫᱴᱮᱡ ᱨᱟᱡᱟ ᱠᱟᱱᱟᱭ, ᱨᱟᱡᱟ ᱨᱮᱱᱟᱝ ᱚᱦᱫᱟ ᱨᱮᱭ ᱫᱩᱲᱩᱵ ᱟᱠᱟᱱᱟ, ᱢᱮᱱᱠᱷᱟᱱ ᱩᱱᱤ ᱫᱚ ᱢᱤᱫᱴᱮᱡ ᱠᱷᱤᱠᱲᱤ ᱥᱚᱵᱫᱚ, ᱠᱷᱤᱠᱲᱤ ᱡᱟᱱᱣᱟᱨ ᱦᱚᱧ ᱢᱮᱱ ᱠᱮᱭᱟ, ᱛᱤᱱᱟᱹᱜ ᱦᱚᱲ ᱯᱮ ᱧᱮᱞ ᱟᱠᱟᱫ ᱠᱚᱣᱟ ᱥᱮ ᱵᱟᱯᱮ ᱧᱮᱞ ᱟᱠᱟᱫ ᱠᱚᱣᱟ, ᱠᱷᱤᱠᱲᱤ ᱫᱚ ᱢᱤᱫᱴᱮᱡ ᱰᱮᱫ ᱰᱮᱫ ᱡᱟᱱᱣᱟᱨ ᱠᱟᱱᱟᱭ᱾ ᱟᱨ ᱱᱚᱰᱮ ᱦᱮᱨᱳᱫ ᱠᱷᱤᱠᱲᱤ ᱢᱮᱛᱟᱫᱮ, ᱚᱱᱟ ᱨᱮᱱᱟᱝ ᱢᱟᱱᱮ ᱱᱚᱣᱟ ᱫᱚ ᱵᱟᱝ ᱠᱟᱱᱟ ᱡᱮ ᱦᱮᱨᱳᱫ ᱫᱚ ᱢᱤᱫᱴᱮᱡ ᱠᱷᱤᱠᱲᱤ ᱠᱟᱱᱟᱭ, ᱢᱤᱫᱴᱮᱡ ᱡᱟᱱᱣᱟᱨ ᱠᱟᱱᱟᱭ, ᱢᱮᱱᱠᱷᱟᱱ ᱠᱷᱤᱠᱲᱤ ᱥᱚᱸᱜᱮ ᱮ ᱛᱩᱞᱱᱟ ᱠᱮᱫᱮᱭᱟ᱾ ᱟᱨᱮ ᱢᱮᱱ ᱠᱮᱫᱟ, ᱩᱱᱤ ᱢᱮᱛᱟᱭ ᱯᱮ ᱡᱮ ᱤᱧ ᱫᱚ ᱛᱤᱦᱤᱧ ᱟᱨ ᱜᱟᱯᱟ ᱵᱷᱩᱛ ᱠᱚᱧ ᱩᱰᱩᱠ ᱜᱤᱰᱤ ᱠᱚᱣᱟ ᱟᱨ ᱨᱩᱜᱤ ᱠᱚᱧ ᱵᱩᱜᱤ ᱠᱚᱣᱟ, ᱟᱨ ᱛᱮᱥᱟᱨ ᱦᱤᱞᱳᱜ ᱫᱚ ᱠᱟᱹᱢᱤᱧ ᱢᱩᱪᱟᱹᱫᱟ᱾ ᱮᱱᱦᱚᱸ ᱛᱤᱦᱤᱧ, ᱜᱟᱯᱟ ᱟᱨ ᱢᱮᱭᱟᱝ ᱫᱚ ᱫᱟᱬᱟᱱ ᱛᱮᱜᱮ ᱦᱩᱭᱩᱜ ᱛᱤᱧᱟᱹ, ᱮᱱᱛᱮ ᱡᱮᱨᱩᱥᱟᱞᱮᱢ ᱵᱟᱦᱨᱮ ᱨᱮ ᱡᱟᱦᱟᱸᱭ ᱱᱟᱹᱵᱤᱭᱮ ᱜᱩᱡᱩᱜ ᱫᱚ ᱵᱟᱝ ᱦᱩᱭ ᱫᱟᱲᱮᱭᱟᱜᱼᱟ᱾ ᱱᱚᱰᱮ ᱯᱨᱚᱵᱷᱩ ᱡᱤᱥᱩ ᱢᱟᱹᱥᱤ ᱱᱚᱣᱟᱭ ᱢᱮᱱᱮᱫ ᱠᱟᱱᱟ ᱡᱮ ᱪᱟᱞᱟᱣ ᱠᱟᱛᱮ ᱩᱱᱤ ᱢᱮᱛᱟᱭ ᱯᱮ, ᱤᱧ ᱚᱠᱟ ᱠᱟᱹᱢᱤ ᱠᱟᱹᱢᱤ ᱞᱟᱹᱜᱤᱫ ᱤᱧ ᱦᱮᱡ ᱟᱠᱟᱱ, ᱚᱱᱟ ᱫᱚᱧ ᱠᱟᱹᱢᱤ ᱜᱮᱭᱟ ᱟᱨ ᱚᱱᱟ ᱠᱟᱹᱢᱤ ᱫᱚᱧ ᱠᱟᱹᱢᱤ ᱢᱩᱪᱟᱹᱫ ᱜᱮᱭᱟ᱾ ᱦᱮᱨᱳᱫ ᱡᱮ ᱤᱧᱮ ᱜᱚᱡᱮᱧᱟ ᱢᱮᱱᱛᱮ ᱤᱧᱟᱹᱜ ᱠᱟᱹᱢᱤᱧ ᱵᱚᱱᱫᱚᱭᱟ, ᱚᱱᱟ ᱫᱚ ᱛᱤᱥ ᱦᱚᱸ ᱵᱟᱝ ᱦᱩᱭᱩᱜᱼᱟ᱾ ᱤᱧ ᱠᱟᱹᱢᱤᱧ ᱠᱟᱹᱢᱤᱭᱟ, ᱠᱟᱹᱢᱤᱧ ᱯᱩᱨᱟᱹᱣᱟ, ᱪᱟᱞᱟᱣ ᱠᱟᱛᱮ ᱩᱱᱤ ᱢᱮᱛᱟᱭ ᱯᱮ᱾ ᱟᱨ ᱱᱚᱣᱟ ᱦᱚᱸᱭ ᱢᱮᱱ ᱠᱮᱫᱟ ᱡᱮ ᱪᱮᱠᱟ ᱡᱮᱨᱩᱥᱟᱞᱮᱢ ᱠᱷᱚᱡ ᱵᱟᱦᱨᱮ ᱨᱮ ᱱᱟᱹᱵᱤ ᱮ ᱜᱚᱡ ᱦᱚᱪᱚ ᱫᱟᱲᱮᱭᱟᱜᱼᱟ? ᱥᱮ ᱢᱤᱫᱴᱮᱡ ᱯᱨᱚᱵᱷᱩ ᱡᱤᱥᱩ ᱢᱟᱹᱥᱤ ᱱᱚᱣᱟᱭ ᱢᱮᱱ ᱮᱫᱟ, ᱡᱮᱨᱩᱥᱟᱞᱮᱢ ᱨᱮᱫᱚ ᱟᱭᱢᱟ ᱱᱟᱹᱵᱤ ᱠᱚᱠᱚ ᱜᱚᱡ ᱟᱠᱟᱫ ᱠᱚᱣᱟ, ᱟᱨ ᱱᱚᱣᱟ ᱦᱚᱸᱭ ᱵᱟᱰᱟᱭ ᱠᱟᱱ ᱛᱟᱦᱮᱸ ᱠᱟᱱᱟ ᱡᱮ ᱯᱨᱚᱵᱷᱩ ᱡᱤᱥᱩ ᱢᱟᱹᱥᱤ ᱟᱡ ᱱᱤᱡᱮ ᱦᱚᱸ ᱚᱸᱰᱮ ᱠᱚ ᱜᱚᱡᱮᱭᱟ, ᱠᱨᱩᱥ ᱨᱮᱠᱚ ᱞᱟᱫᱮᱭᱮᱭᱟ ᱢᱟᱱᱣᱟ ᱠᱚ ᱞᱟᱹᱜᱤᱫ, ᱫᱟᱬᱮᱜ ᱞᱟᱹᱜᱤᱫ᱾ ᱛᱚᱵᱮ ᱞᱟᱦᱟ ᱥᱮᱫ ᱡᱩᱫᱤ ᱵᱚᱱ ᱧᱮᱞ ᱞᱮᱠᱷᱟᱡ, ᱱᱚᱰᱮᱭ ᱢᱮᱱᱫᱟ, "ᱮ ᱡᱮᱨᱩᱥᱟᱞᱮᱢ, ᱮ ᱡᱮᱨᱩᱥᱟᱞᱮᱢ, ᱟᱢ ᱫᱚ ᱱᱟᱹᱵᱤ ᱠᱚᱢ ᱜᱚᱡ ᱮᱫ ᱠᱚᱣᱟ ᱟᱨ ᱟᱢ ᱴᱷᱮᱱ ᱠᱳᱞ ᱟᱪᱚ ᱟᱠᱟᱱ ᱠᱚ ᱫᱚ ᱫᱷᱤᱨᱤ ᱛᱮᱢ ᱛᱤᱧᱮᱫ ᱠᱚᱣᱟ᱾" ᱱᱚᱰᱮ ᱯᱨᱚᱵᱷᱩ ᱡᱤᱥᱩ ᱢᱟᱹᱥᱤ ᱛᱤᱨᱮ ᱱᱚᱣᱟ ᱠᱟᱛᱷᱟᱭ ᱢᱮᱱ ᱠᱮᱫᱟ ᱡᱮ ᱪᱤᱠᱟ ᱱᱟᱵᱤ ᱠᱚ ᱡᱮᱨᱩᱥᱟᱞᱮᱢ ᱠᱷᱚᱡ ᱵᱟᱦᱨᱮ ᱨᱮᱠᱚ ᱜᱚᱡ ᱚᱪᱚᱜᱼᱟ? ᱥᱟᱣᱟᱞ ᱨᱮᱱᱟᱜ ᱡᱚᱵᱟᱵ ᱫᱚ ᱱᱚᱣᱟ ᱫᱚ ᱪᱮᱫ ᱠᱟᱱᱟ? ᱵᱟᱝ᱾ ᱮᱱᱛᱮ ᱡᱮᱨᱩᱥᱟᱞᱮᱢ ᱨᱮᱫᱚ ᱡᱟᱣᱜᱮ ᱱᱟᱵᱤ ᱠᱚ ᱜᱚᱡ ᱟᱠᱟᱫ ᱠᱚᱣᱟ᱾ ᱟᱨ ᱱᱚᱣᱟ ᱦᱚᱸᱭ ᱵᱟᱰᱟᱭ ᱠᱟᱱ ᱛᱟᱦᱮᱸ ᱜᱮᱭᱟ ᱡᱮ ᱡᱤᱥᱩ ᱢᱟᱹᱥᱤ ᱡᱮᱨᱩᱥᱟᱞᱮᱢ ᱨᱮᱜᱮ ᱠᱚ ᱜᱚᱡᱮᱭᱟ ᱢᱮᱱᱛᱮ᱾ ᱢᱮᱱᱠᱷᱟᱱ ᱯᱨᱚᱵᱷᱩ ᱡᱤᱥᱩ ᱢᱟᱹᱥᱤ ᱢᱤᱫᱴᱮᱱ ᱱᱚᱰᱮ ᱟᱹᱰᱤ ᱛᱮᱫ ᱟᱹᱰᱤ ᱤᱢᱯᱚᱨᱴᱮᱱᱴ, ᱟᱹᱰᱤ ᱛᱮᱫ ᱟᱹᱰᱤ ᱢᱚᱦᱚᱛᱛᱚᱯᱩᱨᱱ ᱠᱟᱛᱷᱟ ᱱᱚᱰᱮᱭ ᱢᱮᱱ ᱮᱫᱟ ᱡᱮ, "ᱡᱮᱨᱩᱥᱟᱞᱮᱢ, ᱮ ᱡᱮᱨᱩᱥᱟᱞᱮᱢ", ᱚᱱᱟ ᱱᱟᱝᱜᱽᱨᱟᱦᱟ, ᱢᱟᱱᱚ ᱚᱱᱟ ᱱᱟᱝᱜᱽᱨᱟᱦᱟ ᱥᱚᱸᱜᱮ ᱮ ᱜᱟᱞᱢᱟᱨᱟᱜ ᱠᱟᱱᱟ᱾ ᱟᱨ ᱢᱮᱱᱫᱟ, "ᱡᱮᱨᱩᱥᱟᱞᱮᱢ, ᱮ ᱡᱮᱨᱩᱥᱟᱞᱮᱢ, ᱟᱢ ᱫᱚ ᱱᱟᱵᱤ ᱠᱚᱢ ᱜᱚᱡ ᱮᱫ ᱠᱚᱣᱟ ᱟᱨ ᱟᱢ ᱴᱷᱮᱱ ᱠᱳᱞ ᱟᱪᱚᱜ ᱠᱟᱱ ᱠᱚᱫᱚ ᱫᱷᱤᱨᱤ ᱛᱮᱢ ᱛᱤᱧᱮᱫ ᱠᱚᱣᱟ᱾ ᱥᱤᱢ ᱮᱸᱜᱟ ᱪᱮᱫ ᱞᱮᱠᱟ ᱟᱡ ᱨᱮᱱ ᱦᱚᱯᱚᱱ ᱠᱚ ᱯᱷᱟᱹᱠᱲᱟᱹᱜ ᱞᱟᱛᱟᱨ ᱨᱮ ᱜᱩᱝᱜᱩᱫ ᱠᱚ, ᱚᱱᱠᱟ ᱜᱮ ᱤᱧ ᱦᱚᱸ ᱟᱢ ᱨᱮᱱ ᱦᱚᱲ ᱠᱚ ᱜᱩᱝᱜᱩᱫ ᱠᱚᱧ ᱢᱮᱱ ᱞᱮᱫᱟ, ᱢᱮᱱᱠᱷᱟᱱ ᱟᱯᱮ ᱫᱚ ᱵᱟᱯᱮ ᱨᱮᱵᱮᱱ ᱞᱮᱱᱟ᱾" ᱟᱹᱰᱤ ᱛᱮᱫ ᱟᱹᱰᱤ ᱢᱚᱦᱚᱛᱛᱚᱯᱩᱨᱱ ᱠᱟᱛᱷᱟ, ᱟᱹᱰᱤ ᱛᱮᱫ ᱟᱹᱰᱤ ᱤᱢᱯᱚᱨᱴᱮᱱᱴ ᱠᱟᱛᱷᱟ ᱱᱚᱰᱮ ᱯᱨᱚᱵᱷᱩ ᱡᱤᱥᱩ ᱢᱟᱹᱥᱤ ᱢᱮᱱ ᱟᱠᱟᱫᱟ᱾ ᱢᱮᱱ ᱮᱫᱟᱭ, ᱪᱮᱫ ᱞᱮᱠᱟ ᱥᱤᱢ ᱮᱸᱜᱟ ᱫᱚ ᱟᱡ ᱨᱮᱱ ᱦᱚᱯᱚᱱ ᱠᱚᱭ ᱜᱩᱝᱜᱩᱫ ᱠᱚ, ᱚᱱᱠᱟ ᱜᱮ ᱜᱩᱝᱜᱩᱫ ᱯᱮ ᱞᱟᱹᱜᱤᱫ ᱤᱧ ᱫᱚ ᱱᱚᱰᱮᱧ ᱦᱮᱡ ᱟᱠᱟᱱᱟ, ᱥᱮ ᱱᱚᱰᱮᱧ ᱠᱩᱞ ᱚᱪᱚ ᱟᱠᱟᱱᱟ, ᱥᱮ ᱛᱤᱱᱟᱹᱜ ᱱᱟᱹᱵᱤ ᱠᱚᱠᱚ ᱠᱩᱞ ᱚᱪᱚ ᱟᱠᱟᱱ ᱢᱟᱱᱣᱟ ᱴᱷᱮᱱ, ᱮᱠᱮᱱ ᱱᱚᱣᱟ ᱞᱟᱹᱜᱤᱫ ᱜᱮᱠᱚ ᱠᱩᱞ ᱚᱪᱚ ᱟᱠᱟᱱᱟ, ᱡᱮᱢᱚᱱ ᱤᱥᱥᱚᱨᱟᱜ ᱱᱚᱣᱟ ᱥᱟᱸᱫᱮᱥ ᱚᱸᱰᱮ ᱠᱚ ᱟᱹᱜᱩᱭ, ᱡᱮ ᱪᱮᱫ ᱞᱮᱠᱟ ᱤᱥᱥᱚᱨ ᱫᱚ ᱱᱟᱹᱵᱤ ᱠᱚ ᱠᱩᱞ ᱠᱮᱫ ᱠᱚᱣᱟ, ᱱᱚᱣᱟ ᱵᱟᱰᱟᱭ ᱦᱚᱪᱚ ᱠᱚ ᱞᱟᱹᱜᱤᱫ ᱢᱟᱱᱣᱟ ᱠᱚ, ᱡᱮ ᱤᱥᱥᱚᱨ ᱫᱚ ᱟᱯᱮ ᱫᱩᱞᱟᱹᱲᱮᱫ ᱯᱮᱭᱟ, ᱤᱥᱥᱚᱨ ᱫᱚ ᱟᱯᱮ ᱟᱭᱟᱜ ᱥᱩᱨᱚᱠᱪᱷᱟ ᱨᱮ ᱫᱚᱦᱚ ᱯᱮᱭᱟ, ᱤᱥᱥᱚᱨ ᱫᱚ ᱟᱭᱟᱜ ᱜᱩᱝᱜᱩᱨ ᱨᱮ ᱟᱯᱮ ᱫᱚᱦᱚ ᱯᱮᱭᱟ᱾ ᱢᱮᱱᱠᱷᱟᱱ ᱢᱟᱱᱣᱟ ᱠᱚ ᱤᱥᱥᱚᱨᱟᱜ ᱠᱟᱛᱷᱟ ᱠᱚ ᱱᱤᱥᱲᱟᱹᱣ ᱠᱮᱫᱟ, ᱤᱥᱥᱚᱨᱟᱜ ᱠᱟᱛᱷᱟ ᱵᱟᱠᱚ ᱟᱛᱟᱝ ᱞᱮᱫᱟ, ᱟᱨ ᱱᱩᱱᱟᱹᱜ ᱫᱷᱟᱹᱵᱤᱡ ᱤᱥᱥᱚᱨᱟᱜ ᱠᱟᱛᱷᱟ ᱡᱟᱦᱟᱸᱭ ᱠᱚ ᱟᱹᱜᱩ ᱟᱠᱟᱫ ᱩᱱᱠᱩ ᱱᱟᱹᱵᱤ ᱠᱚ ᱜᱚᱡ ᱠᱮᱫ ᱠᱚᱣᱟ᱾ ᱛᱚᱵᱮ ᱱᱚᱰᱮ ᱯᱨᱚᱵᱷᱩ ᱡᱤᱥᱩ ᱢᱟᱹᱥᱤ ᱢᱮᱱ ᱮᱫᱟ, ᱤᱧᱟᱹᱜ ᱥᱟᱱᱟ ᱫᱚ, ᱤᱥᱥᱚᱨᱟᱜ ᱥᱟᱱᱟ ᱫᱚ ᱱᱚᱣᱟ ᱛᱟᱦᱮᱸ ᱠᱟᱱᱟ ᱡᱮ, ᱮ ᱡᱮᱨᱩᱥᱟᱞᱮᱢ, ᱪᱮᱫ ᱞᱮᱠᱟ ᱥᱤᱢ ᱮᱸᱜᱟ ᱟᱡ ᱨᱮᱱ ᱦᱚᱯᱚᱱ ᱠᱚ ᱜᱩᱝᱜᱩᱫ ᱠᱚ, ᱚᱱᱠᱟ ᱜᱩᱝᱜᱩᱫ ᱯᱮ ᱞᱟᱹᱜᱤᱫ ᱤᱧ ᱦᱮᱡ ᱞᱮᱱᱟ, ᱢᱮᱱᱠᱷᱟᱱ ᱟᱯᱮ ᱫᱚ ᱵᱟᱯᱮ ᱨᱮᱵᱮᱱ ᱞᱮᱱᱟ᱾ ᱵᱟᱠᱚ ᱨᱮᱵᱮᱱ ᱞᱮᱱᱟ᱾ ᱟᱨ ᱵᱟᱠᱚ ᱨᱮᱵᱮᱱ ᱞᱮᱱ ᱠᱟᱨᱚᱱ ᱛᱮᱜᱮ ᱛᱟᱭᱚᱢ ᱛᱮᱵᱚᱱ ᱵᱟᱰᱟᱭᱟ ᱯᱨᱚᱵᱷᱩ ᱡᱤᱥᱩ ᱢᱟᱹᱥᱤ ᱠᱚ ᱜᱚᱡ ᱠᱮᱫᱮᱭᱟ᱾ ᱦᱟᱞᱟᱝᱠᱤ ᱱᱚᱣᱟ ᱫᱚ ᱤᱥᱥᱚᱨᱟᱜ ᱯᱚᱱᱛᱷᱟ ᱛᱟᱦᱮᱸ ᱠᱟᱱᱟ ᱡᱮ ᱡᱤᱥᱩ ᱢᱟᱹᱥᱤ ᱫᱚᱭ ᱫᱟᱬᱮᱜᱼᱟ ᱟᱵᱚ ᱢᱟᱱᱣᱟ ᱠᱚ ᱞᱟᱹᱜᱤᱫ, ᱠᱨᱩᱥ ᱨᱮᱠᱚ ᱞᱟᱫᱮᱭᱮᱭᱟ, ᱫᱟᱬᱮᱜᱼᱟᱭ᱾ ᱢᱮᱱᱠᱷᱟᱱ ᱛᱤᱱᱟᱹᱜ ᱵᱷᱟᱵᱽᱱᱟ ᱨᱮᱱᱟᱜ ᱠᱟᱛᱷᱟ ᱠᱟᱱᱟ, ᱩᱱᱠᱩ ᱢᱟᱱᱣᱟ ᱞᱟᱹᱜᱤᱫ ᱡᱟᱦᱟᱸᱭ ᱱᱩᱭ ᱵᱟᱵᱟᱧᱪᱟᱣᱤᱡ ᱵᱟᱝ ᱩᱨᱩᱢ ᱠᱟᱛᱮ ᱩᱱᱤ ᱫᱚ ᱠᱚ ᱜᱚᱡ ᱠᱮᱫᱮᱭᱟ᱾ ᱧᱮᱞ ᱯᱮ, ᱟᱯᱮᱭᱟᱜ ᱚᱲᱟᱜ ᱫᱚ ᱟᱯᱮ ᱥᱟᱢᱟᱝ ᱨᱮ ᱠᱷᱟᱹᱞᱤ ᱜᱮ ᱛᱟᱦᱮᱱᱟ᱾ ᱤᱧᱤᱧ ᱢᱮᱛᱟ ᱯᱮ ᱠᱟᱱᱟ, ᱛᱤᱱ ᱦᱟᱹᱵᱤᱡ ᱟᱹᱣᱨᱤ ᱯᱮ ᱢᱮᱱ, ᱵᱷᱟᱹᱜᱟᱱ ᱜᱮᱭᱟᱭ ᱯᱨᱚᱵᱷᱩ ᱧᱩᱛᱩᱢ ᱛᱮ ᱫᱟᱨᱟᱭ ᱠᱟᱱᱤᱡ ᱫᱚ, ᱩᱱ ᱦᱟᱹᱵᱤᱡ ᱤᱧ ᱫᱚ ᱟᱨ ᱵᱟᱯᱮ ᱧᱮᱞ ᱧᱟᱢᱮᱧᱟ᱾ ᱛᱚᱵᱮ ᱛᱮᱦᱮᱧᱟᱜ ᱱᱚᱣᱟ ᱠᱟᱛᱷᱟ ᱨᱮᱱᱟᱝ ᱥᱮ ᱥᱚᱥᱛᱚᱨ ᱨᱮᱱᱟᱝ ᱵᱚᱦᱚᱜ ᱠᱟᱛᱷᱟ ᱥᱮ ᱢᱮᱥᱮᱡᱽ ᱨᱮᱱᱟᱝ ᱵᱚᱦᱚᱜ ᱠᱟᱛᱷᱟ ᱫᱚᱧ ᱫᱚᱦᱚ ᱟᱠᱟᱫᱟ, ᱱᱟᱹᱵᱤ ᱠᱚ ᱜᱚᱜ ᱜᱚᱡ ᱠᱚ ᱦᱚᱲ᱾ ᱱᱟᱹᱵᱤ ᱠᱚ ᱜᱚᱜ ᱜᱚᱡ ᱠᱚ ᱦᱚᱲ᱾ ᱢᱤᱫ ᱨᱚᱠᱚᱢ ᱛᱮ ᱱᱟᱹᱵᱤ ᱠᱚ ᱜᱚᱜ ᱜᱚᱡ ᱠᱚ ᱦᱚᱲ ᱞᱟᱹᱜᱤᱫ ᱤᱥᱚᱨᱟᱜ ᱪᱮᱫ ᱠᱟᱛᱷᱟ ᱱᱚᱰᱮᱭ ᱢᱮᱱ ᱮᱫᱟ, ᱪᱮᱫ ᱥᱟᱸᱫᱮᱥ ᱩᱱᱠᱩ ᱞᱟᱹᱜᱤᱫ ᱢᱮᱱᱟᱜᱼᱟ? ᱮᱱᱛᱮ ᱛᱤᱦᱤᱧ ᱦᱚᱸ ᱡᱩᱫᱤ ᱵᱚᱱ ᱧᱮᱞ ᱞᱮᱠᱷᱟᱡ, ᱟᱹᱰᱤ ᱩᱛᱟᱹᱨ ᱱᱟᱹᱵᱤ ᱠᱚ, ᱟᱹᱰᱤ ᱩᱛᱟᱹᱨ ᱤᱥᱚᱨ ᱨᱮᱱ ᱜᱩᱛᱤ ᱠᱚ, ᱟᱹᱰᱤ ᱩᱛᱟᱹᱨ ᱡᱟᱦᱟᱸᱭ ᱤᱥᱚᱨ ᱟᱜ ᱠᱟᱛᱷᱟ ᱢᱟᱱᱣᱟ ᱠᱚ ᱴᱷᱮᱱ ᱤᱫᱤ ᱞᱟᱹᱜᱤᱫ ᱠᱚ ᱠᱩᱞ ᱚᱪᱚ ᱟᱠᱟᱱ, ᱩᱱᱠᱩ ᱠᱚ ᱜᱚᱡ ᱚᱪᱚᱣᱟᱜ ᱠᱟᱱᱟ᱾ ᱡᱩᱫᱤ ᱵᱚᱱ ᱧᱮᱞ ᱞᱮᱠᱷᱟᱡ, ᱜᱨᱟᱦᱟᱢ ᱥᱴᱮᱱ ᱵᱟᱵᱚᱫ, ᱚᱦᱚᱧ ᱢᱮᱱ ᱠᱮᱭᱟ ᱛᱤᱱᱟᱹᱜ ᱦᱚᱲ ᱯᱮ ᱵᱟᱰᱟᱭ ᱛᱟᱵᱚᱱᱟ ᱥᱮ ᱵᱟᱯᱮ ᱵᱟᱰᱟᱭᱟ᱾ ᱚᱥᱴᱨᱮᱞᱤᱭᱟᱱ ᱢᱤᱥᱚᱱᱟᱨᱤ, ᱡᱟᱦᱟᱸᱭ ᱫᱚ 26 ᱵᱚᱪᱷᱚᱨ ᱩᱢᱮᱨ ᱨᱮ ᱵᱷᱟᱨᱚᱛ ᱫᱤᱥᱚᱢᱮ ᱦᱮᱡ ᱮᱱᱟ ᱟᱨ ᱱᱚᱰᱮ ᱩᱲᱤᱥᱥᱟ ᱨᱮ ᱦᱚᱲ ᱦᱚᱯᱚᱱ ᱠᱚ ᱛᱟᱞᱟᱨᱮ, ᱥᱟᱱᱛᱟᱞ ᱡᱟᱹᱛ ᱠᱚ ᱛᱟᱞᱟᱨᱮ ᱡᱟᱦᱟᱸᱭ ᱠᱩᱥᱴ ᱨᱳᱜᱽ ᱦᱚᱲ ᱠᱚ ᱛᱟᱦᱮᱸ ᱠᱟᱱ, ᱡᱟᱦᱟᱸᱭ ᱫᱚ ᱞᱮᱯᱨᱚᱥᱤ ᱛᱟᱦᱮᱸ ᱠᱟᱱ ᱛᱟᱠᱚ, ᱩᱱᱠᱩ ᱦᱚᱲ ᱥᱮᱣᱟ ᱠᱚ ᱞᱟᱹᱜᱤᱫ ᱱᱚᱰᱮ ᱦᱮᱡ ᱞᱮᱱᱟ ᱟᱨ ᱩᱱᱠᱩᱭ ᱥᱮᱣᱟᱭᱮᱫ ᱠᱚ ᱠᱟᱱ ᱛᱟᱦᱮᱸ ᱠᱟᱱᱟ᱾ ᱟᱨ ᱚᱯᱷᱠᱳᱨᱥ ᱚᱱᱟ ᱥᱟᱶ ᱥᱟᱶᱛᱮ ᱤᱥᱚᱨᱟᱜ ᱠᱟᱛᱷᱟ, ᱤᱥᱚᱨᱟᱜ ᱨᱟᱡᱽ ᱵᱟᱵᱚᱫ ᱦᱚᱸᱭ ᱞᱟᱹᱭᱮᱫ ᱠᱟᱱ ᱛᱟᱦᱮᱸ ᱠᱟᱱᱟ᱾ ᱢᱮᱱᱠᱷᱟᱡ 1999 ᱨᱮ, ᱛᱮᱦᱮᱧ ᱠᱷᱚᱱ ᱢᱚᱴᱟᱢᱩᱴᱤ 23 ᱵᱚᱪᱷᱚᱨ ᱞᱟᱦᱟ, ᱩᱱᱤ ᱟᱨ ᱩᱱᱤ ᱨᱮᱱ ᱵᱟᱨᱭᱟ ᱜᱤᱫᱽᱨᱟᱹ ᱛᱤᱨᱮ ᱟᱹᱭᱩᱵ ᱡᱤᱯ ᱨᱮᱠᱚ ᱜᱤᱛᱤᱡ ᱟᱠᱟᱱ ᱛᱟᱦᱮᱸ ᱠᱟᱱᱟ, ᱟᱠᱚᱣᱟᱜ ᱜᱟᱹᱰᱤ ᱨᱮᱠᱚ ᱜᱤᱛᱤᱡ ᱟᱠᱟᱱ ᱛᱟᱦᱮᱸ ᱠᱟᱱᱟ, ᱛᱷᱚᱲᱟ ᱦᱚᱲ ᱦᱮᱡ ᱠᱟᱛᱮ ᱩᱱᱠᱩ ᱚᱱᱟ ᱜᱟᱹᱰᱤ ᱥᱩᱫᱷᱟᱹ ᱠᱚ ᱡᱮᱨᱮᱫ ᱜᱚᱡ ᱠᱮᱫ ᱠᱚᱣᱟ᱾ ᱟᱨ ᱡᱚᱛᱚ ᱠᱷᱚᱡ ᱵᱷᱟᱵᱽᱱᱟ ᱨᱮᱱᱟᱜ ᱠᱟᱛᱷᱟ ᱫᱚ ᱱᱚᱣᱟ ᱠᱟᱱᱟ, ᱱᱚᱣᱟ ᱜᱷᱚᱴᱱᱟ ᱫᱚ ᱢᱤᱫᱴᱮᱡ ᱥᱟᱱᱛᱟᱞ ᱟᱛᱳ ᱨᱮ ᱦᱩᱭ ᱞᱮᱱᱟ᱾ ᱥᱟᱱᱛᱟᱞ ᱡᱟᱹᱛ ᱠᱚ ᱛᱟᱞᱟᱨᱮ ᱱᱚᱣᱟ ᱜᱷᱚᱴᱱᱟ ᱦᱩᱭ ᱞᱮᱱᱟ ᱩᱲᱤᱥᱥᱟ ᱨᱮ᱾ ᱟᱨ ᱵᱚᱱ ᱵᱟᱰᱟᱭ ᱜᱮᱭᱟ, ᱛᱟᱭᱚᱢ ᱛᱮ ᱩᱱᱤ ᱨᱮᱱ ᱜᱚᱜᱚᱡ ᱫᱟᱨᱟ ᱥᱤᱝ ᱟᱨ ᱩᱱᱤ ᱨᱮᱱ ᱜᱟᱛᱮ ᱠᱚ, ᱡᱟᱦᱟᱸᱭ ᱫᱚ ᱩᱱᱤ ᱠᱚ ᱡᱮᱨᱮᱫ ᱜᱚᱡ ᱞᱮᱫᱮ, ᱩᱱᱠᱩ ᱠᱚ ᱡᱮᱦᱮᱞ ᱚᱪᱚᱭᱮᱱᱟ ᱠᱚ, ᱦᱟᱡᱚᱛ ᱚᱪᱚᱭᱮᱱᱟ ᱠᱚ, ᱥᱟᱹᱡᱟᱹᱭ ᱚᱪᱚᱭᱮᱱᱟ ᱠᱚ᱾ ᱢᱮᱱᱠᱷᱟᱱ ᱱᱚᱣᱟ ᱵᱚᱱ ᱵᱟᱰᱟᱭᱟ ᱡᱮ ᱜᱨᱟᱦᱟᱢ ᱥᱴᱮᱱ ᱟᱨ ᱩᱱᱤ ᱨᱮᱱ ᱜᱤᱫᱽᱨᱟᱹ, ᱵᱟᱨᱭᱟ ᱜᱤᱫᱽᱨᱟᱹ, ᱩᱱᱠᱩ ᱡᱚᱛᱚ ᱡᱤᱣᱮᱫ ᱛᱮ ᱟᱠᱚᱣᱟᱜ ᱜᱟᱹᱰᱤ ᱨᱮᱠᱚ ᱜᱤᱛᱤᱡ ᱟᱠᱟᱱ ᱛᱟᱦᱮᱸ ᱠᱟᱱ ᱡᱚᱠᱷᱮᱡ ᱠᱚ ᱡᱮᱨᱮᱫ ᱜᱚᱡ ᱠᱮᱫ ᱠᱚᱣᱟ᱾ ᱛᱚᱵᱮ ᱱᱟᱹᱵᱤ ᱠᱚᱠᱚ ᱡᱟᱦᱟᱸᱭ ᱠᱚ ᱥᱟᱱᱛᱟᱣ ᱠᱚ, ᱱᱟᱹᱵᱤ ᱠᱚ ᱡᱟᱦᱟᱸᱭ ᱠᱚ ᱜᱚᱡ ᱮᱫ ᱠᱚ, ᱩᱱᱠᱩ ᱞᱟᱹᱜᱤᱫ ᱛᱮᱦᱮᱧᱟᱜ ᱱᱚᱣᱟ ᱥᱚᱥᱛᱚᱨ ᱨᱮᱱᱟᱜ ᱠᱟᱛᱷᱟ ᱠᱷᱚᱱ ᱪᱮᱫ ᱵᱚᱱ ᱪᱮᱫ ᱫᱟᱲᱮᱭᱟᱜᱼᱟ? ᱯᱟᱹᱦᱤᱞᱟᱜ ᱡᱤᱱᱤᱥ ᱱᱚᱰᱮ ᱵᱚᱱ ᱧᱮᱞᱟ᱾ ᱯᱟᱹᱦᱤᱞᱟᱜ ᱡᱤᱱᱤᱥ ᱫᱚ ᱱᱟᱹᱵᱤ ᱜᱚᱜᱚᱡ ᱠᱚᱫᱚ ᱠᱩᱞ ᱫᱚ ᱵᱟᱝ, ᱠᱷᱤᱠᱲᱤ ᱠᱟᱱᱟ ᱠᱚ᱾ ᱱᱚᱰᱮ ᱯᱨᱚᱵᱷᱩ ᱡᱤᱥᱩ ᱢᱟᱹᱥᱤ ᱱᱩᱭ ᱦᱮᱨᱳᱫ ᱫᱚ ᱢᱤᱫᱴᱮᱡ ᱠᱷᱤᱠᱲᱤ ᱢᱮᱱ ᱠᱟᱛᱮ ᱧᱩᱢ ᱠᱮᱫᱮᱭᱟ᱾ ᱨᱟᱡᱟ ᱠᱚᱫᱚ ᱩᱱ ᱡᱚᱠᱷᱮᱡ ᱫᱚ ᱠᱩᱞ ᱥᱮ ᱚᱱᱠᱟᱱ ᱢᱤᱫᱴᱮᱱ ᱵᱚᱞᱣᱟᱱᱛ ᱫᱟᱲᱮᱭᱟᱱᱤᱡ ᱡᱟᱱᱣᱟᱨ ᱥᱚᱸᱜᱮ ᱠᱚ ᱛᱩᱞᱱᱟᱭᱮᱫ ᱠᱚ ᱛᱟᱦᱮᱸ ᱠᱟᱱᱟ᱾ ᱢᱮᱱᱠᱷᱟᱱ ᱯᱨᱚᱵᱷᱩ ᱡᱤᱥᱩ ᱢᱟᱹᱥᱤ ᱱᱚᱰᱮ ᱱᱩᱭ ᱦᱮᱨᱳᱫ ᱨᱟᱡᱟ ᱫᱚ ᱩᱱᱤ ᱫᱚ ᱠᱷᱤᱠᱲᱤ ᱥᱚᱸᱜᱮ ᱮ ᱛᱩᱞᱱᱟ ᱠᱮᱫᱮᱭᱟ᱾ ᱢᱮᱱ ᱨᱮᱱᱟᱜ ᱢᱟᱱᱮ ᱫᱚ ᱱᱚᱣᱟ ᱠᱟᱱᱟ ᱡᱮ ᱡᱟᱦᱟᱸᱭ ᱱᱟᱹᱵᱤ ᱠᱚ ᱜᱚᱜᱚᱡ ᱠᱚ ᱫᱚ ᱤᱥᱥᱚᱨᱟᱜ ᱥᱟᱢᱟᱝ ᱨᱮᱫᱚ ᱢᱤᱫᱴᱮᱱ ᱠᱷᱤᱠᱲᱤ ᱞᱮᱠᱟᱱ ᱠᱚ ᱠᱟᱱᱟ ᱠᱚ᱾ ᱢᱮᱱ ᱨᱮᱭᱟᱜ ᱢᱟᱱᱮ ᱫᱚ ᱱᱚᱣᱟ ᱠᱟᱱᱟ, ᱱᱟᱹᱵᱤ ᱜᱚᱜᱚᱡ ᱠᱚᱫᱚ ᱯᱚᱪᱨᱟ ᱦᱚᱲ ᱠᱟᱱᱟ ᱠᱚ᱾ ᱪᱮᱫ ᱞᱮᱠᱟ ᱠᱷᱤᱠᱲᱤ ᱰᱮᱫ ᱰᱮᱫ ᱡᱟᱱᱣᱟᱨ ᱠᱟᱱᱟ, ᱯᱚᱪᱨᱟ ᱜᱮᱭᱟ, ᱚᱱᱠᱟ ᱜᱮ ᱡᱟᱦᱟᱸᱭ ᱱᱟᱹᱵᱤ ᱠᱚ ᱜᱚᱡ ᱮᱫ ᱠᱚ, ᱡᱟᱦᱟᱸᱭ ᱤᱥᱥᱚᱨ ᱨᱮᱱ ᱜᱩᱛᱤ ᱠᱚᱠᱚ ᱱᱤᱥᱲᱟᱹᱣ ᱮᱫ ᱠᱚ, ᱩᱱᱠᱩ ᱫᱚ ᱯᱚᱪᱨᱟ ᱦᱚᱲ ᱠᱟᱱᱟ ᱠᱚ᱾ ᱩᱱᱠᱩ ᱫᱚ ᱢᱤᱫᱴᱮᱡ ᱫᱤᱞᱟᱱ ᱦᱚᱲ ᱫᱚᱠᱚ ᱵᱟᱝ ᱠᱟᱱᱟ᱾ ᱢᱤᱫᱴᱮᱱ ᱥᱟᱹᱨᱤᱭᱟᱜ ᱫᱚ ᱵᱟᱠᱚ ᱥᱟᱢᱱᱟ ᱫᱟᱲᱮᱭᱟᱜᱼᱟ᱾ ᱮᱱᱛᱮ ᱡᱟᱦᱟᱸᱭ ᱤᱥᱥᱚᱨ ᱨᱮᱱ ᱜᱩᱛᱤ ᱠᱚ, ᱩᱱᱠᱩ ᱫᱚ ᱥᱟᱹᱨᱤᱭᱟᱜ ᱠᱟᱛᱷᱟ ᱠᱚ ᱨᱚᱲᱮᱫ ᱠᱟᱱᱟ, ᱥᱟᱹᱨᱤᱭᱟᱜ ᱠᱚ ᱵᱟᱰᱟᱭ ᱦᱚᱪᱚᱭᱮᱫ ᱵᱚᱱᱟ᱾ ᱢᱮᱱᱠᱷᱟᱱ ᱚᱱᱟ ᱥᱟᱹᱨᱤᱭᱟᱜ ᱠᱟᱛᱷᱟ ᱥᱟᱢᱱᱟᱭ ᱞᱟᱹᱜᱤᱫ ᱩᱱᱠᱩ ᱴᱷᱮᱱ ᱫᱟᱲᱮ ᱵᱟᱹᱱᱩᱜᱼᱟ᱾ ᱟᱨ ᱚᱱᱟ ᱤᱭᱟᱹᱛᱮ ᱩᱱᱠᱩ ᱯᱚᱪᱨᱟ ᱦᱚᱲ ᱞᱮᱠᱟ ᱩᱱᱠᱩ ᱫᱚ ᱩᱱᱠᱩ ᱜᱚᱡ ᱠᱚ ᱞᱮᱠᱟ ᱠᱚ ᱯᱚᱱᱛᱷᱟᱭᱟ ᱟᱨ ᱠᱚ ᱜᱚᱡ ᱮᱫ ᱠᱚᱣᱟ᱾ ᱟᱨ ᱠᱷᱤᱠᱲᱤ ᱥᱚᱸᱜᱮ ᱮ ᱡᱩᱨᱤ ᱠᱮᱫᱮ, ᱚᱱᱟ ᱨᱮᱱᱟᱜ ᱟᱨ ᱢᱤᱫᱴᱮᱡ ᱠᱟᱨᱚᱱ ᱫᱚ ᱱᱚᱣᱟ ᱠᱟᱱᱟ ᱡᱮ ᱢᱟᱨᱮ ᱱᱤᱭᱚᱢ ᱨᱮᱫᱚ ᱠᱷᱤᱠᱲᱤ ᱫᱚ ᱢᱤᱫᱴᱮᱡ ᱵᱮᱥᱚᱱᱚᱛ ᱡᱟᱱᱣᱟᱨ ᱠᱟᱱᱟ ᱠᱚ, ᱚᱯᱚᱵᱤᱛᱨᱚ ᱡᱟᱱᱣᱟᱨ ᱠᱟᱱᱟ ᱠᱚ᱾ ᱢᱤᱫᱴᱮᱱ ᱦᱚᱲ ᱡᱟᱦᱟᱸᱭ ᱱᱟᱹᱵᱤᱭᱮ ᱜᱚᱡᱮ ᱠᱷᱟᱱ, ᱩᱱᱤᱭᱟᱜ ᱡᱤᱵᱚᱱ ᱫᱚ ᱚᱯᱚᱵᱤᱛᱨᱚ ᱜᱮᱭᱟ᱾ ᱩᱱᱤ ᱫᱚ ᱤᱥᱥᱚᱨᱟᱜ ᱵᱚᱛᱚᱨ ᱩᱱᱤ ᱨᱮᱫᱚ ᱵᱟᱹᱱᱩᱜᱼᱟ᱾ ᱡᱩᱫᱤ ᱤᱥᱥᱚᱨᱟᱜ ᱵᱚᱛᱚᱨ ᱛᱟᱦᱮᱱ ᱠᱷᱟᱱ, ᱢᱤᱫᱴᱮᱡ ᱤᱥᱥᱚᱨ ᱨᱮᱱ ᱱᱟᱹᱵᱤ ᱫᱚ ᱛᱤᱥ ᱦᱚᱸ ᱵᱟᱭ ᱜᱚᱡᱮᱭᱟ᱾ ᱟᱨ ᱢᱤᱫᱴᱮᱡ ᱫᱷᱚᱨᱚᱢ ᱦᱚᱲ ᱠᱟᱱ ᱠᱷᱟᱱᱮᱢ, ᱢᱤᱫᱴᱮᱡ ᱮᱴᱟᱜ ᱢᱟᱱᱣᱟ ᱫᱚ ᱛᱤᱥ ᱦᱚᱸ ᱵᱟᱢ ᱠᱚᱪᱮᱭᱟ᱾ ᱛᱚᱵᱮ ᱡᱟᱦᱟᱸᱭ ᱜᱮ ᱱᱟᱵᱤ ᱠᱚᱠᱚ ᱜᱚᱡ ᱮᱫ ᱠᱚ ᱠᱟᱱ, ᱩᱱᱠᱩ ᱫᱚ ᱯᱚᱪᱨᱟ ᱦᱚᱲ ᱠᱟᱱᱟ ᱠᱚ᱾ ᱥᱟᱹᱨᱤᱭᱟᱜ ᱥᱟᱢᱱᱟᱭ ᱞᱟᱹᱜᱤᱫ ᱩᱱᱠᱩ ᱴᱷᱮᱱ ᱛᱟᱠᱚᱛ ᱵᱟᱹᱱᱩᱜᱼᱟ᱾ ᱟᱨ ᱩᱱᱠᱩ ᱫᱚ ᱵᱮᱫᱷᱚᱨᱚᱢ ᱦᱚᱲ ᱠᱟᱱᱟ ᱠᱚ᱾ ᱤᱥᱚᱨᱟᱜ ᱫᱷᱚᱨᱚᱢ ᱥᱚᱸᱜᱮ ᱩᱱᱠᱩᱣᱟᱜ ᱪᱮᱫ ᱦᱚᱸ ᱥᱚᱢᱵᱚᱱᱫᱷ ᱵᱟᱹᱱᱩᱜᱼᱟ᱾ ᱛᱮᱦᱮᱧ ᱡᱩᱫᱤ ᱵᱚᱱ ᱧᱮᱞ ᱞᱮᱠᱷᱟᱱ, ᱵᱷᱟᱨᱚᱛ ᱫᱤᱥᱚᱢ ᱨᱮ ᱟᱹᱰᱤ ᱩᱛᱟᱹᱨ ᱦᱚᱲ ᱱᱚᱣᱟ ᱠᱟᱨᱚᱱ ᱛᱮ ᱟᱹᱰᱤ ᱩᱛᱟᱹᱨ ᱱᱟᱵᱤ ᱠᱚᱠᱚ ᱜᱚᱡ ᱮᱫ ᱠᱚᱣᱟ, ᱯᱟᱥᱴᱚᱨ ᱠᱚᱠᱚ ᱜᱚᱡ ᱮᱫ ᱠᱚᱣᱟ᱾ ᱮᱱᱛᱮ ᱩᱱᱠᱩ ᱫᱚ ᱤᱥᱚᱨᱟᱜ ᱨᱟᱡᱽ ᱵᱟᱵᱚᱫ ᱠᱚ ᱯᱨᱚᱪᱟᱨ ᱮᱫᱟ᱾ ᱟᱨ ᱜᱚᱜᱚᱡ ᱠᱚᱫᱚ ᱱᱚᱣᱟ ᱠᱚ ᱦᱩᱫᱤᱥ ᱮᱫᱟ ᱡᱮ ᱟᱞᱮ ᱫᱚ ᱟᱞᱮᱭᱟᱜ ᱫᱷᱚᱨᱚᱢ ᱞᱮ ᱨᱩᱠᱷᱤᱭᱟᱹᱭᱮᱫᱟ᱾ ᱢᱮᱱᱠᱷᱟᱱ ᱢᱮᱛᱟ ᱯᱮ, ᱤᱧ ᱢᱮᱱᱮᱫ ᱠᱟᱱᱟ ᱡᱮ ᱟᱯᱮ ᱫᱚ ᱟᱯᱮᱭᱟᱜ ᱫᱷᱚᱨᱚᱢ ᱫᱚ ᱵᱟᱯᱮ ᱨᱩᱠᱷᱤᱭᱟᱹᱭᱮᱫᱟ᱾ ᱢᱤᱫᱴᱮᱡ ᱵᱮᱫᱷᱚᱨᱚᱢᱟᱜ ᱠᱟᱹᱢᱤ ᱠᱟᱛᱮ ᱛᱤᱥ ᱦᱚᱸ ᱟᱢ ᱫᱚ ᱫᱷᱚᱨᱚᱢ ᱫᱚ ᱚᱦᱚᱢ ᱨᱩᱠᱷᱤᱭᱟᱹ ᱫᱟᱲᱮ ᱠᱮᱭᱟ᱾ ᱱᱟᱵᱤ ᱜᱚᱜᱚᱡ ᱠᱚ ᱫᱚ ᱠᱩᱞ ᱫᱚᱠᱚ ᱵᱟᱝ ᱠᱟᱱᱟ, ᱠᱷᱤᱠᱲᱤ ᱠᱟᱱᱟ ᱠᱚ᱾ ᱱᱚᱣᱟ ᱯᱨᱚᱵᱷᱩ ᱡᱤᱥᱩ ᱢᱟᱹᱥᱤ ᱱᱚᱰᱮᱭ ᱢᱮᱱ ᱠᱮᱫᱟ᱾ ᱫᱚᱥᱟᱨᱟᱜ ᱡᱩᱫᱤ ᱵᱚᱱ ᱧᱮᱞ ᱞᱮᱠᱷᱟᱱ, ᱤᱥᱚᱨᱟᱜ ᱠᱟᱹᱢᱤ ᱫᱚ ᱛᱤᱥ ᱦᱚᱸ ᱵᱟᱠᱚ ᱨᱚᱠᱟᱣ ᱫᱟᱲᱮᱭᱟᱜᱼᱟ᱾ ᱡᱟᱦᱟᱸᱭ ᱜᱮ ᱛᱮᱦᱮᱧ ᱱᱟᱵᱤ ᱠᱚᱠᱚ ᱜᱚᱡ ᱮᱫ ᱠᱚ, ᱯᱟᱥᱴᱚᱨ ᱠᱚᱠᱚ ᱜᱚᱡ ᱮᱫ ᱠᱚ, ᱱᱚᱣᱟ ᱞᱟᱹᱞᱟᱹᱭ ᱥᱟᱱᱟᱭᱮᱫᱤᱧ ᱠᱟᱱᱟ ᱡᱮ ᱟᱯᱮ ᱫᱚ ᱛᱤᱥ ᱦᱚᱸ ᱤᱥᱚᱨᱟᱜ ᱠᱟᱹᱢᱤ ᱫᱚ ᱵᱟᱯᱮ ᱨᱚᱠᱟᱣ ᱫᱟᱲᱮᱭᱟᱜᱼᱟ᱾ ᱱᱚᱰᱮ ᱯᱨᱚᱵᱷᱩ ᱡᱤᱥᱩ ᱢᱟᱹᱥᱤ ᱪᱮᱫ ᱮ ᱢᱮᱱ ᱠᱮᱫᱟ? ᱢᱮᱱ ᱠᱮᱫᱟᱭ, "ᱤᱧ ᱫᱚ ᱛᱤᱦᱤᱧ ᱟᱨ ᱜᱟᱯᱟ ᱵᱷᱩᱛ ᱠᱚᱧ ᱩᱰᱩᱠ ᱜᱤᱰᱤ ᱠᱚᱣᱟ ᱟᱨ ᱨᱩᱜᱤ ᱠᱚᱧ ᱵᱩᱜᱤ ᱠᱚᱣᱟ ᱟᱨ ᱛᱮᱥᱟᱨ ᱦᱤᱞᱳᱜ ᱫᱚ ᱠᱟᱹᱢᱤᱧ ᱢᱩᱪᱟᱹᱫᱟ᱾ ᱚᱠᱟ ᱠᱟᱹᱢᱤ ᱠᱟᱹᱢᱤ ᱞᱟᱹᱜᱤᱫ ᱤᱧ ᱦᱮᱡ ᱟᱠᱟᱱ, ᱚᱱᱟ ᱠᱟᱹᱢᱤ ᱫᱚᱧ ᱢᱩᱪᱟᱹᱫ ᱜᱮᱭᱟ", ᱱᱚᱰᱮ ᱯᱨᱚᱵᱷᱩ ᱡᱤᱥᱩ ᱢᱟᱹᱥᱤ ᱢᱮᱱ ᱠᱮᱫᱟ᱾ ᱟᱨ ᱚᱱᱟ ᱤᱭᱟᱹᱛᱮ ᱛᱤᱦᱤᱧ ᱟᱞᱮ ᱡᱟᱦᱟᱸᱭ ᱤᱥᱚᱨ ᱨᱮᱱ ᱜᱩᱛᱤ ᱠᱟᱱ ᱞᱮ, ᱚᱠᱟᱴᱟᱜ ᱠᱟᱹᱢᱤ ᱤᱥᱚᱨ ᱮ ᱮᱢ ᱟᱠᱟᱫ ᱞᱮ, ᱚᱱᱟ ᱫᱚᱞᱮ ᱢᱩᱪᱟᱹᱫ ᱜᱮᱭᱟ᱾ ᱟᱨ ᱛᱤᱱ ᱫᱷᱟᱹᱵᱤᱡ ᱥᱟᱦᱮᱸᱫ ᱛᱟᱦᱮᱱ, ᱛᱤᱱ ᱫᱷᱟᱹᱵᱤᱡ ᱱᱚᱣᱟ ᱡᱤᱣᱤ ᱱᱚᱣᱟ ᱦᱚᱲᱢᱚ ᱨᱮ ᱛᱟᱦᱮᱱ, ᱩᱱ ᱫᱷᱟᱹᱵᱤᱡ ᱚᱱᱟ ᱠᱟᱹᱢᱤ ᱫᱚᱞᱮ ᱠᱟᱹᱢᱤ ᱜᱮᱭᱟ᱾ ᱟᱨ ᱛᱤᱥ ᱦᱚᱸ ᱵᱟᱯᱮ ᱨᱚᱠᱟᱣ ᱫᱟᱲᱮᱭᱟᱜᱼᱟ᱾ ᱡᱟᱦᱟᱸᱭ ᱛᱮᱦᱮᱧ ᱱᱟᱵᱤ ᱵᱤᱨᱩᱫᱽ ᱨᱮᱯᱮ ᱛᱤᱸᱜᱩᱜ ᱠᱟᱱ, ᱡᱟᱦᱟᱸᱭ ᱛᱮᱦᱮᱧ ᱯᱟᱥᱴᱚᱨ ᱠᱚ ᱵᱤᱨᱩᱫᱽ ᱨᱮᱯᱮ ᱛᱤᱸᱜᱩᱜ ᱠᱟᱱ, ᱱᱚᱣᱟ ᱞᱟᱹᱞᱟᱹᱭ ᱥᱟᱱᱟᱭᱮᱫᱤᱧ ᱠᱟᱱᱟ, ᱯᱨᱚᱵᱷᱩ ᱡᱤᱥᱩ ᱢᱟᱹᱥᱤ ᱢᱮᱱ ᱮᱫᱟ, ᱤᱥᱚᱨᱟᱜ ᱠᱟᱹᱢᱤ ᱫᱚ ᱛᱤᱥ ᱦᱚᱸ ᱵᱟᱯᱮ ᱨᱚᱠᱟᱣ ᱫᱟᱲᱮᱭᱟᱜᱼᱟ᱾ ᱟᱹᱰᱤ ᱩᱛᱟᱹᱨ ᱦᱚᱲ, ᱤᱛᱤᱦᱟᱥ ᱨᱮ ᱟᱹᱰᱤ ᱛᱮᱫ ᱟᱹᱰᱤ ᱩᱛᱟᱹᱨ ᱦᱚᱲ ᱠᱚ ᱦᱮᱡ ᱮᱱᱟ, ᱡᱟᱦᱟᱸᱭ ᱡᱩᱫᱟᱹ ᱡᱩᱫᱟᱹ ᱥᱚᱢᱚᱭ ᱨᱮ ᱱᱚᱣᱟ ᱠᱚ ᱢᱮᱱ ᱠᱮᱫᱟ ᱡᱮ ᱤᱥᱚᱨᱟᱜ ᱠᱟᱹᱢᱤ ᱫᱚ ᱢᱮᱴᱟᱣ ᱜᱤᱰᱤ ᱠᱟᱜᱼᱟ, ᱢᱟᱨᱟᱣ ᱜᱤᱰᱤ ᱠᱟᱜᱼᱟ, ᱵᱟᱭᱵᱮᱞ ᱫᱚ ᱢᱟᱨᱟᱣ ᱜᱤᱰᱤ ᱠᱟᱜᱼᱟ, ᱢᱮᱱᱠᱷᱟᱱ ᱵᱟᱠᱚ ᱫᱟᱲᱮᱭᱟᱫᱟ᱾ ᱟᱨ ᱛᱮᱦᱮᱧ ᱥᱟᱹᱨᱤᱭᱟᱜ ᱠᱟᱛᱷᱟ ᱫᱚ ᱱᱚᱣᱟ ᱠᱟᱱᱟ ᱡᱮ ᱫᱷᱟᱹᱨᱛᱤ ᱨᱮ ᱡᱚᱛᱚ ᱠᱷᱚᱱ ᱢᱟᱨᱟᱝ ᱫᱷᱚᱨᱚᱢ ᱫᱚ ᱤᱥᱟᱹᱭ ᱫᱷᱚᱨᱚᱢ ᱠᱟᱱᱟ᱾ ᱡᱚᱛᱚ ᱠᱷᱚᱱ ᱵᱟᱹᱲᱛᱤ ᱦᱚᱲ ᱫᱚ ᱛᱮᱦᱮᱧ ᱵᱟᱭᱵᱮᱞ ᱨᱮ ᱯᱟᱹᱛᱭᱟᱹᱣ ᱢᱮᱱᱟᱜ ᱛᱟᱠᱚᱣᱟ᱾ ᱤᱥᱚᱨᱟᱜ ᱠᱟᱹᱢᱤ ᱫᱚ ᱛᱤᱥ ᱦᱚᱸ ᱵᱟᱠᱚ ᱨᱚᱠᱟᱣ ᱫᱟᱲᱮᱭᱟᱜᱼᱟ᱾ ᱛᱮᱥᱟᱨᱟᱜ ᱡᱤᱱᱤᱥ, ᱜᱷᱟᱨᱚᱸᱡᱽ ᱩᱡᱟᱹᱲᱚᱜ ᱛᱟᱠᱚᱣᱟ᱾ ᱡᱟᱦᱟᱸᱭ ᱱᱟᱹᱵᱤ ᱜᱚᱜᱚᱡ ᱠᱚ, ᱩᱱᱠᱩᱣᱟᱜ ᱜᱷᱟᱨᱚᱸᱡᱽ ᱩᱡᱟᱹᱲᱚᱜ ᱛᱟᱠᱚᱣᱟ᱾ ᱱᱚᱰᱮ 35 ᱠᱟᱹᱞᱤ ᱨᱮ ᱢᱮᱱᱫᱟ, "ᱧᱮᱞ ᱯᱮ, ᱟᱯᱮᱭᱟᱜ ᱚᱲᱟᱜ ᱫᱚ ᱟᱯᱮ ᱥᱟᱢᱟᱝ ᱨᱮ ᱠᱷᱟᱹᱞᱤ ᱜᱮ ᱛᱟᱦᱮᱱᱟ᱾" ᱱᱩᱭ ᱫᱟᱨᱟᱥᱤᱝ ᱵᱟᱵᱚᱫ ᱵᱚᱱ ᱧᱮᱞ ᱠᱮᱫᱟ, ᱡᱟᱦᱟᱸᱭ ᱫᱚ ᱜᱨᱟᱦᱟᱢ ᱥᱴᱮᱱ ᱡᱮᱨᱮᱫ ᱜᱚᱡᱮᱨ ᱨᱮᱱᱟᱝ ᱯᱚᱱᱛᱷᱟᱭ ᱵᱮᱱᱟᱣ ᱠᱮᱫ, ᱦᱟᱡᱚᱛ ᱨᱮ ᱪᱟᱞᱟᱣ ᱮᱱᱟ, ᱩᱱᱤᱭᱟᱜ ᱚᱲᱟᱜ ᱫᱚ ᱠᱷᱟᱹᱞᱤᱭᱮᱱᱟ᱾ ᱩᱱᱤ ᱨᱮᱱ ᱚᱲᱟᱜ ᱦᱚᱲ, ᱩᱱᱤ ᱨᱮᱱ ᱜᱤᱫᱽᱨᱟᱹ ᱠᱚ, ᱩᱱᱠᱩ ᱠᱚ ᱟᱣᱟ ᱴᱟᱯᱟᱭᱮᱱᱟ᱾ ᱢᱤᱫᱴᱮᱱ ᱱᱟᱹᱵᱤ ᱜᱚᱡ ᱠᱟᱛᱮ, ᱢᱤᱫᱴᱮᱡ ᱯᱟᱥᱴᱚᱨ ᱜᱚᱡ ᱠᱟᱛᱮ, ᱢᱤᱫᱴᱮᱡ ᱯᱟᱥᱴᱚᱨᱟᱜ ᱡᱤᱵᱚᱱ ᱨᱮ ᱠᱚᱪᱞᱚᱱ ᱟᱹᱜᱩ ᱠᱟᱛᱮ, ᱛᱤᱥ ᱦᱚᱸ ᱟᱞᱚᱢ ᱦᱩᱫᱤᱥᱟ ᱡᱮ ᱤᱥᱥᱚᱨ ᱫᱚ ᱛᱷᱤᱨ ᱜᱮ ᱛᱟᱦᱮᱱᱟ᱾ ᱤᱥᱥᱚᱨ ᱫᱚ ᱟᱢ ᱡᱟᱹᱨᱩᱲ ᱚᱱᱟ ᱨᱮᱱᱟᱝ ᱥᱟᱹᱡᱟᱹᱭᱮ ᱮᱢᱟᱢᱟ᱾ ᱢᱟᱱᱣᱟ ᱠᱚ ᱡᱟᱦᱟᱸ ᱛᱤᱥ ᱜᱮ ᱫᱷᱚᱨᱚᱢ ᱵᱤᱨᱩᱫᱽ ᱨᱮᱠᱚ ᱛᱤᱸᱜᱩ ᱟᱠᱟᱱ, ᱢᱟᱱᱣᱟ ᱵᱤᱨᱩᱫᱽ ᱨᱮᱠᱚ ᱛᱤᱸᱜᱩ ᱟᱠᱟᱱ, ᱤᱥᱥᱚᱨ ᱵᱤᱨᱩᱫᱽ ᱨᱮᱠᱚ ᱛᱤᱸᱜᱩ ᱟᱠᱟᱱ, ᱚᱱᱠᱟᱱ ᱦᱚᱲ ᱫᱚ ᱥᱟᱹᱡᱟᱹᱭ ᱠᱚ ᱧᱟᱢ ᱟᱠᱟᱫᱟ᱾ ᱱᱚᱰᱮ ᱢᱮᱱᱫᱟ, ᱟᱯᱮᱭᱟᱜ ᱚᱲᱟᱜ ᱫᱚ ᱟᱯᱮ ᱥᱟᱢᱟᱝ ᱨᱮ ᱠᱷᱟᱹᱞᱤ ᱜᱮ ᱛᱟᱦᱮᱱᱟ, ᱟᱯᱮ ᱥᱟᱢᱟᱝ ᱨᱮ ᱠᱷᱟᱹᱞᱤ ᱜᱮ ᱛᱟᱦᱮᱱᱟ᱾ ᱚᱱᱟ ᱤᱭᱟᱹᱛᱮ ᱵᱚᱭᱦᱟ ᱟᱨ ᱢᱤᱥᱨᱟ ᱠᱚ, ᱛᱤᱦᱤᱧ ᱤᱧ ᱵᱟᱰᱟᱭ ᱜᱮᱭᱟ ᱟᱵᱚ ᱥᱟᱱᱛᱟᱞ ᱠᱚ ᱛᱟᱞᱟᱨᱮ ᱡᱟᱦᱟᱸᱭ ᱦᱚᱲ ᱯᱨᱚᱵᱷᱩ ᱡᱤᱥᱩ ᱢᱟᱹᱥᱤ ᱠᱚ ᱟᱛᱟᱝ ᱤᱫᱤ ᱠᱟᱱ, ᱩᱱᱠᱩ ᱵᱤᱨᱩᱫᱽ ᱨᱮ ᱟᱭᱢᱟ ᱨᱚᱠᱚᱢ ᱯᱚᱱᱛᱷᱟ ᱟᱸᱡᱚᱢᱚᱜ ᱠᱟᱱᱟ, ᱟᱭᱢᱟ ᱨᱚᱠᱚᱢ ᱩᱱᱠᱩ ᱵᱤᱨᱩᱫᱽ ᱨᱮ ᱢᱤᱫ ᱨᱚᱠᱚᱢ ᱛᱮ ᱠᱟᱹᱢᱤ ᱠᱚ ᱟᱸᱡᱚᱢᱚᱜ ᱠᱟᱱᱟ, ᱦᱟᱨᱠᱮᱛ ᱥᱟᱥᱮᱛ ᱚᱪᱚᱜ ᱠᱟᱱᱟ ᱠᱚ, ᱱᱩᱱᱟᱹᱜ ᱫᱷᱟᱹᱵᱤᱡ ᱠᱚᱭᱮᱠ ᱡᱟᱭᱜᱟ ᱨᱮ ᱜᱚᱡ ᱦᱚᱸᱠᱚ ᱜᱚᱡ ᱦᱚᱪᱚ ᱟᱠᱟᱱᱟ᱾ ᱤᱥᱥᱚᱨ ᱥᱮᱡ ᱠᱷᱚᱡ ᱱᱚᱣᱟ ᱪᱮᱛᱟᱣᱱᱤ, ᱱᱚᱣᱟ ᱪᱮᱦᱟᱣ ᱤᱧ ᱟᱵᱚᱧ ᱮᱢᱟ ᱵᱚᱱᱟ ᱡᱮ ᱤᱥᱥᱚᱨ ᱵᱤᱨᱩᱫᱽ ᱨᱮ ᱡᱮᱢᱚᱱ ᱟᱞᱚᱵᱚᱱ ᱠᱟᱹᱭ᱾ ᱮᱱᱛᱮ ᱤᱥᱥᱚᱨ ᱵᱤᱨᱩᱫᱽ ᱨᱮᱵᱚᱱ ᱠᱟᱹᱭ ᱞᱮᱠᱷᱟᱱ, ᱤᱥᱥᱚᱨᱟᱜ ᱛᱤ ᱡᱩᱫᱤ ᱟᱵᱚ ᱪᱮᱛᱟᱱ ᱨᱮ ᱨᱟᱠᱟᱵ ᱮᱱ, ᱛᱚᱵᱮ ᱫᱚ ᱟᱵᱚ ᱫᱚ ᱛᱤᱥ ᱦᱚᱸ ᱵᱟᱵᱚᱱ ᱵᱟᱧᱪᱟᱣ ᱫᱟᱲᱮᱭᱟᱜᱼᱟ᱾ ᱢᱮᱱᱫᱟ ᱟᱵᱚᱣᱟᱜ ᱚᱲᱟᱜ, ᱟᱵᱚᱣᱟᱜ ᱜᱷᱟᱨᱚᱸᱡᱽ ᱩᱡᱟᱹᱲᱚᱜᱼᱟ᱾ ᱚᱱᱟᱛᱮ ᱱᱟᱹᱵᱤ ᱠᱚ ᱵᱤᱨᱩᱫᱽ ᱨᱮ ᱡᱮᱢᱚᱱ ᱟᱞᱚᱵᱚᱱ ᱠᱟᱹᱭ᱾ ᱟᱨ ᱢᱩᱪᱟᱹᱫ ᱠᱟᱛᱷᱟ, ᱤᱥᱚᱨᱟᱜ ᱢᱮᱫᱦᱟ ᱵᱟᱠᱚ ᱧᱮᱞ ᱫᱟᱲᱮᱭᱟᱜᱼᱟ᱾ ᱤᱥᱚᱨᱟᱜ ᱢᱮᱫᱦᱟ ᱵᱟᱠᱚ ᱧᱮᱞ ᱫᱟᱲᱮᱭᱟᱜᱼᱟ᱾ ᱡᱟᱦᱟᱸᱭ ᱱᱟᱹᱵᱤ ᱠᱚᱠᱚ ᱜᱚᱡ ᱠᱚ, ᱡᱟᱦᱟᱸᱭ ᱱᱟᱹᱵᱤ ᱠᱚᱠᱚ ᱠᱚᱪᱞᱚᱱᱮᱫ ᱠᱚ, ᱩᱱᱠᱩ ᱫᱚ ᱛᱤᱥ ᱦᱚᱸ ᱤᱥᱚᱨᱟᱜ ᱢᱮᱫᱦᱟ ᱵᱟᱠᱚ ᱧᱮᱞ ᱫᱟᱲᱮᱭᱟᱜᱼᱟ᱾ ᱱᱚᱰᱮ 35 ᱠᱟᱹᱞᱤ ᱨᱮᱱᱟᱝ ᱫᱚᱥᱟᱨ ᱵᱷᱟᱜᱽ ᱨᱮ ᱢᱮᱱᱫᱟ, "ᱤᱧᱤᱧ ᱢᱮᱛᱟ ᱯᱮ ᱠᱟᱱᱟ, ᱛᱤᱱ ᱦᱟᱹᱵᱤᱡ ᱟᱹᱣᱨᱤ ᱯᱮ ᱢᱮᱱ, 'ᱵᱷᱚᱨᱟᱱ ᱜᱮᱭᱟᱭ ᱯᱨᱚᱵᱷᱩ ᱧᱩᱛᱩᱢ ᱛᱮ ᱫᱟᱨᱟᱭ ᱠᱟᱹᱱᱤᱡ ᱫᱚ,' ᱩᱱ ᱦᱟᱹᱵᱤᱡ ᱤᱧ ᱫᱚ ᱟᱨ ᱵᱟᱯᱮ ᱧᱮᱞ ᱧᱟᱢᱮᱧᱟ᱾" ᱛᱤᱱ ᱫᱷᱟᱹᱵᱤᱡ ᱯᱨᱚᱵᱷᱩ ᱡᱤᱥᱩ ᱢᱟᱹᱥᱤ ᱵᱟᱵᱟᱧᱪᱟᱣᱤᱡ ᱢᱮᱱ ᱠᱟᱛᱮ ᱵᱟᱯᱮ ᱟᱸᱜᱚᱪᱮ, ᱩᱱ ᱫᱷᱟᱹᱵᱤᱡ ᱫᱚ ᱤᱥᱚᱨᱟᱜ ᱢᱮᱫᱦᱟ ᱵᱟᱯᱮ ᱧᱮᱞᱟ᱾ ᱢᱮᱱ ᱨᱮᱱᱟᱜ ᱢᱟᱱᱮ ᱫᱚ ᱱᱚᱣᱟ ᱠᱟᱱᱟ, ᱡᱩᱫᱤ ᱛᱤᱦᱤᱧ ᱱᱟᱹᱵᱤ ᱵᱤᱨᱩᱫᱽ ᱨᱮ, ᱯᱟᱥᱴᱚᱨ ᱠᱚ ᱵᱤᱨᱩᱫᱽ ᱨᱮ, ᱤᱥᱚᱨᱟᱜ ᱠᱟᱹᱢᱤ ᱵᱤᱨᱩᱫᱽ ᱨᱮ ᱡᱩᱫᱤ ᱟᱯᱮ ᱯᱮ ᱛᱤᱸᱜᱩ ᱟᱠᱟᱱ, ᱛᱤᱱ ᱫᱷᱟᱹᱵᱤᱡ ᱟᱯᱮ ᱡᱤᱥᱩ ᱢᱟᱹᱥᱤ ᱵᱟᱯᱮ ᱟᱯᱱᱟᱨᱮ, ᱩᱱ ᱫᱷᱟᱹᱵᱤᱡ ᱟᱯᱮ ᱫᱚ ᱥᱮᱨᱢᱟ ᱨᱟᱡᱽ, ᱤᱥᱚᱨᱟᱜ ᱢᱮᱫᱦᱟ ᱧᱮᱞ ᱵᱟᱯᱮ ᱧᱮᱞ ᱫᱟᱲᱮᱭᱟᱜᱼᱟ᱾ ᱮᱱᱛᱮ ᱢᱟᱱᱣᱟ ᱠᱚ, ᱡᱚᱛᱚ ᱢᱟᱱᱣᱟ ᱜᱮᱵᱚᱱ ᱠᱟᱹᱭᱟᱱ ᱢᱟᱱᱣᱟ ᱠᱟᱱᱟ᱾ ᱢᱮᱱᱠᱷᱟᱱ ᱚᱱᱟ ᱥᱟᱶ ᱥᱟᱶᱛᱮ ᱩᱱᱠᱩ ᱦᱚᱲ ᱡᱟᱦᱟᱸᱭ ᱤᱥᱚᱨ ᱵᱤᱨᱩᱫᱽ ᱨᱮᱠᱚ ᱠᱟᱹᱭᱮᱫ, ᱩᱱᱠᱩ ᱫᱚ ᱟᱨᱦᱚᱸ ᱵᱟᱹᱲᱛᱤ ᱥᱟᱹᱡᱟᱹᱭ ᱨᱮᱱ ᱦᱚᱠᱫᱟᱨ ᱠᱚ ᱦᱩᱭᱩᱜ ᱠᱟᱱᱟ᱾ ᱟᱨ ᱛᱮᱦᱮᱧ ᱡᱩᱫᱤ ᱤᱥᱚᱨ ᱵᱤᱨᱩᱫᱽ ᱨᱮ ᱟᱢᱮᱢ ᱠᱟᱹᱭ ᱟᱠᱟᱫ, ᱤᱥᱚᱨᱟᱜ ᱨᱟᱡᱽ ᱵᱤᱨᱩᱫᱽ ᱨᱮ ᱟᱢᱮᱢ ᱠᱟᱹᱭ ᱟᱠᱟᱫ, ᱛᱚᱵᱮ ᱤᱥᱚᱨᱟᱜ ᱢᱮᱫᱦᱟ ᱫᱚ ᱵᱟᱢ ᱧᱮᱞ ᱫᱟᱲᱮᱭᱟᱜᱼᱟ᱾ ᱦᱮᱸ, ᱢᱮᱱᱠᱷᱟᱱ ᱡᱩᱫᱤ ᱟᱢᱮᱢ ᱢᱮᱱ, "ᱵᱷᱚᱨᱟᱱ ᱜᱮᱭᱟᱭ ᱯᱨᱚᱵᱷᱩ ᱧᱩᱛᱩᱢ ᱛᱮ ᱫᱟᱨᱟᱭ ᱠᱟᱹᱱᱤᱡ ᱫᱚ", ᱢᱮᱱᱠᱷᱟᱱ ᱛᱤᱨᱮ ᱟᱢ ᱯᱨᱚᱵᱷᱩ ᱡᱤᱥᱩ ᱢᱟᱹᱥᱤ ᱮᱢ ᱟᱸᱜᱚᱪᱮᱭᱟ, ᱛᱤᱨᱮ ᱱᱚᱣᱟᱢ ᱢᱮᱱᱟ ᱡᱮ ᱯᱨᱚᱵᱷᱩ ᱡᱤᱥᱩ ᱢᱟᱹᱥᱤ ᱫᱚ ᱤᱥᱚᱨ ᱵᱟᱵᱟ ᱥᱮᱡ ᱠᱷᱚᱡ ᱱᱚᱣᱟ ᱫᱷᱟᱹᱨᱛᱤ ᱨᱮᱭ ᱠᱳᱞ ᱟᱹᱪᱩ ᱞᱮᱱᱟ, ᱟᱨ ᱵᱟᱵᱟᱧᱪᱟᱣᱤᱡ ᱢᱮᱱ ᱠᱟᱛᱮᱢ ᱟᱸᱜᱚᱪᱮ, ᱤᱥᱚᱨ ᱴᱷᱮᱱ ᱤᱠᱟᱹᱢ ᱠᱚᱭ, ᱡᱤᱥᱩ ᱧᱩᱛᱩᱢ ᱛᱮ ᱤᱠᱟᱹᱢ ᱠᱚᱭ, ᱛᱚᱵᱮ ᱤᱥᱚᱨ ᱫᱚ ᱟᱢᱮ ᱤᱠᱟᱹ ᱠᱟᱢᱟ ᱟᱨ ᱚᱱᱟ ᱡᱟᱭᱡᱩᱜᱽ ᱡᱤᱭᱚᱱ ᱨᱮ ᱵᱚᱞᱚᱜ ᱨᱮᱭᱟᱜ ᱮᱠᱛᱤᱭᱟᱹᱨᱤ, ᱥᱮ ᱤᱥᱚᱨᱟᱜ ᱚᱱᱟ ᱨᱟᱡᱽ ᱨᱮ ᱵᱚᱞᱚᱜ ᱨᱮᱭᱟᱜ ᱮᱠᱛᱤᱭᱟᱹᱨᱤ, ᱤᱥᱚᱨᱟᱜ ᱢᱮᱫᱦᱟ ᱧᱮᱞ ᱨᱮᱭᱟᱜ ᱢᱤᱫᱴᱮᱡ ᱮᱠᱛᱤᱭᱟᱹᱨᱤᱢ ᱧᱟᱢ ᱮᱫᱟ᱾ ᱛᱚᱵᱮ ᱛᱮᱦᱮᱧ ᱱᱚᱰᱮ ᱵᱚᱱ ᱪᱮᱫ ᱠᱮᱫᱟ ᱡᱮ ᱱᱟᱹᱵᱤ ᱠᱚ ᱜᱚᱜᱚᱡ ᱠᱚ ᱵᱤᱨᱩᱫᱽ ᱨᱮ ᱤᱥᱚᱨᱟᱜ ᱠᱟᱛᱷᱟ ᱫᱚ ᱟᱹᱰᱤ ᱛᱮᱫ ᱟᱹᱰᱤ ᱠᱮᱴᱮᱡ ᱜᱮᱭᱟ᱾ ᱡᱟᱦᱟᱸᱭ ᱱᱟᱹᱵᱤ ᱠᱚ ᱜᱚᱜᱚᱡ ᱠᱚ ᱦᱚᱲ ᱵᱟᱵᱚᱫ ᱤᱥᱚᱨᱮ ᱢᱮᱱ ᱮᱫᱟ, ᱩᱱᱠᱩ ᱫᱚ ᱠᱷᱤᱠᱲᱤ ᱠᱟᱱᱟ ᱠᱚ, ᱩᱱᱠᱩ ᱫᱚ ᱯᱚᱪᱨᱟ ᱦᱚᱲ ᱠᱟᱱᱟ ᱠᱚ᱾ ᱱᱟᱹᱵᱤ ᱠᱚ ᱜᱚᱜᱚᱡ, ᱠᱚ ᱵᱤᱨᱩᱫᱽ ᱨᱮ ᱤᱥᱥᱚᱨᱮ ᱢᱮᱱ ᱮᱫᱟ, ᱩᱱᱠᱩᱣᱟᱜ ᱜᱷᱟᱨᱚᱸᱡᱽ ᱫᱚ ᱩᱡᱟᱹᱲᱚᱜᱼᱟ᱾ ᱟᱨ ᱱᱟᱹᱵᱤ ᱠᱚ ᱜᱚᱜᱚᱡ ᱠᱚ ᱦᱚᱲ ᱵᱟᱵᱚᱫ ᱱᱚᱣᱟᱭ ᱢᱮᱱ ᱮᱫᱟ, ᱩᱱᱠᱩ ᱫᱚ ᱤᱥᱥᱚᱨᱟᱜ ᱢᱮᱫᱦᱟ ᱵᱟᱠᱚ ᱧᱮᱞ ᱫᱟᱲᱮᱭᱟᱜᱼᱟ᱾ ᱟᱨ ᱚᱱᱟ ᱥᱟᱶ ᱥᱟᱶᱛᱮ ᱱᱚᱣᱟ ᱦᱚᱸᱭ ᱢᱮᱱᱮᱫ ᱠᱟᱱᱟ, ᱡᱟᱦᱟᱸ ᱛᱤᱱᱟᱹᱜ ᱜᱮ ᱟᱵᱚ ᱢᱟᱱᱣᱟ ᱫᱚ ᱤᱥᱥᱚᱨᱟᱜ ᱠᱟᱹᱢᱤ ᱵᱤᱨᱩᱫᱽ ᱨᱮᱵᱚᱱ ᱛᱤᱸᱜᱩ, ᱤᱥᱥᱚᱨᱟᱜ ᱠᱟᱹᱢᱤ ᱫᱚ ᱛᱤᱥ ᱦᱚᱸ ᱵᱟᱵᱚᱱ ᱨᱚᱠᱟᱣ ᱫᱟᱲᱮᱭᱟᱜᱼᱟ᱾ ᱟᱫᱚ ᱚᱱᱟ ᱤᱭᱟᱹᱛᱮ ᱛᱤᱦᱤᱧ ᱡᱟᱦᱟᱸ ᱛᱤᱱᱟᱹᱜ ᱜᱮ ᱟᱵᱚ ᱵᱟᱵᱚᱱ ᱠᱩᱥᱤᱭᱟᱜ ᱢᱤᱫᱴᱮᱡ ᱮᱴᱟᱜ ᱫᱷᱚᱨᱚᱢ, ᱡᱟᱦᱟᱸ ᱛᱤᱱᱟᱹᱜ ᱜᱮ ᱵᱟᱵᱚᱱ ᱠᱩᱥᱤᱭᱟᱜ ᱢᱤᱫᱴᱮᱡ ᱮᱴᱟᱜ ᱢᱚᱛ, ᱮᱱ ᱨᱮᱦᱚᱸ ᱢᱤᱫᱴᱮᱱ ᱦᱚᱲ ᱵᱤᱨᱩᱫᱽ ᱨᱮ ᱱᱩᱱᱟᱹᱜ ᱫᱷᱟᱹᱵᱤᱡ ᱪᱟᱞᱟᱜ ᱡᱮ ᱩᱱᱤ ᱜᱚᱡᱮ, ᱩᱱᱤ ᱫᱟᱞᱮ, ᱩᱱᱤ ᱦᱟᱨᱠᱮᱛ ᱥᱟᱥᱮᱛ, ᱩᱱᱤ ᱠᱚᱪᱞᱚᱱᱮ, ᱱᱚᱣᱟ ᱫᱚ ᱛᱤᱥ ᱦᱚᱸ ᱡᱮᱢᱚᱱ ᱟᱵᱚ ᱵᱟᱵᱚᱱ ᱪᱮᱠᱟᱭ᱾ ᱮᱱᱛᱮ ᱱᱚᱣᱟ ᱫᱚ ᱮᱠᱮᱱ ᱢᱟᱱᱣᱟ ᱵᱤᱨᱩᱫᱽ ᱠᱟᱹᱭ ᱫᱚ ᱵᱟᱝ ᱠᱟᱱᱟ, ᱱᱚᱣᱟ ᱫᱚ ᱤᱥᱥᱚᱨ ᱵᱤᱨᱩᱫᱽ ᱠᱟᱹᱭ ᱠᱟᱱᱟ᱾ ᱟᱫᱚ ᱛᱮᱦᱮᱧ ᱠᱷᱚᱱ ᱟᱵᱚ ᱚᱱᱠᱟᱱ ᱠᱟᱹᱢᱤ ᱨᱮ ᱡᱩᱫᱤ ᱢᱮᱱᱟᱜ ᱵᱚᱱ, ᱚᱱᱠᱟᱱ ᱠᱟᱹᱢᱤ ᱠᱷᱚᱱ ᱟᱵᱚᱣᱟᱜ ᱛᱤ ᱵᱚᱱ ᱯᱟᱹᱪ ᱛᱟᱵᱚᱱ ᱟᱨ ᱫᱷᱚᱨᱚᱢ ᱠᱟᱹᱢᱤ ᱞᱟᱹᱜᱤᱫ ᱡᱮᱢᱚᱱ ᱵᱚᱱ ᱞᱟᱦᱟᱜ᱾ ᱟᱫᱚ ᱛᱮᱦᱮᱧᱟᱜ ᱱᱚᱣᱟ ᱠᱟᱛᱷᱟ ᱛᱮᱧ ᱟᱥᱚᱜ ᱠᱟᱱᱟ ᱤᱥᱥᱚᱨ ᱟᱵᱚ ᱢᱤᱢᱤᱫ ᱠᱚ ᱥᱚᱸᱜᱮ ᱮ ᱜᱟᱞᱢᱟᱨᱟᱣ ᱟᱠᱟᱫᱟ᱾ ᱫᱮᱞᱟ ᱵᱚᱱ ᱠᱚᱭ ᱡᱚᱝᱟ᱾ ᱥᱮᱨᱢᱟ ᱵᱟᱵᱟ, ᱥᱟᱨᱦᱟᱣᱮᱫ ᱢᱮ ᱠᱟᱱᱟᱞᱮ ᱯᱨᱚᱵᱷᱩ, ᱛᱮᱦᱮᱧ ᱫᱷᱟᱹᱵᱤᱡ ᱟᱞᱮ ᱢᱤᱢᱤᱫ ᱠᱚ ᱥᱚᱸᱜᱮ ᱮᱢ ᱛᱟᱦᱮᱸ ᱟᱠᱟᱱ ᱚᱱᱟ ᱞᱟᱹᱜᱤᱫ ᱛᱮ᱾ ᱛᱮᱦᱮᱧ ᱯᱨᱚᱵᱷᱩ, ᱟᱢᱟᱜ ᱥᱚᱥᱛᱚᱨ ᱨᱮᱱᱟᱜ ᱠᱟᱛᱷᱟ ᱠᱷᱚᱡ ᱟᱹᱰᱤ ᱛᱮᱫ ᱟᱹᱰᱤ ᱢᱤᱫᱴᱮᱱ ᱪᱮᱛᱟᱣᱱᱤ ᱞᱮ ᱧᱟᱢ ᱟᱠᱟᱫᱟ, ᱪᱮᱦᱟᱣ ᱦᱚᱪᱚ ᱟᱠᱟᱱᱟᱞᱮ ᱯᱨᱚᱵᱷᱩ, ᱡᱮ ᱟᱢ ᱤᱥᱥᱚᱨ ᱵᱤᱨᱩᱫᱽ ᱫᱚ ᱡᱮᱢᱚᱱ ᱟᱞᱮ ᱢᱟᱱᱣᱟ ᱠᱚ ᱟᱞᱚ ᱞᱮ ᱠᱟᱹᱭ᱾ ᱟᱞᱮ ᱞᱮ ᱵᱟᱰᱟᱭ ᱜᱮᱭᱟ ᱯᱨᱚᱵᱷᱩ, ᱡᱩᱫᱟᱹ ᱡᱩᱫᱟᱹ ᱡᱟᱭᱜᱟ ᱨᱮ ᱟᱞᱮ ᱨᱮᱱ ᱦᱚᱲ ᱦᱚᱯᱚᱱ ᱠᱚ ᱟᱭᱢᱟ ᱨᱚᱠᱚᱢ ᱤᱥᱥᱚᱨ ᱵᱤᱨᱩᱫᱽ ᱨᱮᱠᱚ ᱠᱟᱹᱭ ᱟᱠᱟᱫᱟ, ᱱᱟᱵᱤ ᱠᱚ ᱵᱤᱨᱩᱫᱽ ᱨᱮᱠᱚ ᱛᱤᱸᱜᱩ ᱟᱠᱟᱱᱟ᱾ ᱟᱞᱮᱭᱟᱜ ᱦᱚᱲ ᱟᱛᱳ ᱨᱮᱜᱮ ᱯᱨᱚᱵᱷᱩ ᱜᱨᱟᱦᱟᱢ ᱥᱴᱮᱱ ᱫᱚᱭ ᱡᱮᱨᱮᱫ ᱜᱚᱡ ᱦᱚᱪᱚ ᱞᱮᱱᱟ᱾ ᱮ ᱯᱨᱚᱵᱷᱩ, ᱚᱱᱟ ᱠᱟᱹᱭ ᱠᱚ ᱤᱠᱟᱹ ᱠᱟᱛᱟᱞᱮᱢ᱾ ᱟᱞᱮᱨᱮᱱ ᱦᱚᱲ ᱦᱚᱯᱚᱱᱟᱜ ᱠᱟᱹᱭ ᱠᱚ ᱤᱠᱟᱹ ᱠᱟᱛᱟᱞᱮᱢ᱾ ᱟᱢ ᱵᱤᱨᱩᱫᱽ ᱨᱮ ᱡᱟᱦᱟᱱᱟᱜ ᱠᱟᱹᱭ ᱜᱮᱞᱮ ᱠᱟᱹᱭ ᱟᱠᱟᱫ ᱯᱨᱚᱵᱷᱩ, ᱤᱠᱟᱹ ᱠᱟᱛᱟᱞᱮᱢ᱾ ᱟᱨ ᱟᱢᱟᱜ ᱨᱟᱡᱽ ᱨᱮ ᱡᱟᱭᱜᱟ ᱮᱢᱟᱞᱮᱢ᱾ ᱜᱚᱲᱚ ᱟᱨ ᱵᱷᱚᱨ ᱟᱞᱮ ᱢᱮ᱾ ᱥᱟᱨᱦᱟᱣ ᱟᱨ ᱢᱟᱱ ᱟᱢ ᱜᱮᱞᱮ ᱮᱢᱟᱢ ᱠᱟᱱᱟ᱾ ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ, ᱫᱟᱭᱟ ᱠᱟᱛᱮ ᱟᱸᱡᱚᱢ ᱟᱨ ᱟᱛᱟᱝ ᱢᱮ᱾ ᱟᱢᱮᱱ, ᱟᱢᱮᱱ᱾ ᱴᱷᱤᱠ ᱜᱮᱭᱟ, ᱡᱚᱛᱚ ᱠᱚ ᱡᱚᱦᱟᱨ᱾